ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱛᱟᱦᱮᱱ ᱠᱟᱱᱟ ᱟᱵᱚᱣᱟᱜ ᱱᱚᱣᱟ ᱪᱮᱱᱮᱞ ᱨᱮ᱾ ᱟᱨ ᱡᱟᱣ ᱞᱮᱠᱟ ᱜᱮ ᱛᱮᱦᱮᱧ ᱦᱚᱸ ᱟᱯᱮ ᱠᱚ ᱞᱟᱹᱜᱤᱫ ᱢᱤᱫ ᱞᱟᱜᱽᱲᱮ ᱮᱱᱮᱡ ᱵᱷᱤᱰᱤᱭᱳ ᱟᱹᱜᱩ ᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ, ᱡᱟᱦᱟᱸ ᱥᱮ ᱱᱤᱢᱰᱤ ᱨᱮᱱᱟᱜ ᱵᱚ ᱦᱮᱡ ᱟᱠᱟᱱᱟ ᱛᱟᱵᱚᱱ, ᱡᱟᱦᱟᱸ ᱡᱟᱭᱜᱟ ᱨᱮᱱᱟᱜ ᱦᱚᱞᱟ ᱵᱚ ᱦᱮᱡ ᱥᱮᱴᱮᱨ ᱞᱮᱱᱟ ᱛᱟᱵᱚᱱ, ᱦᱚᱞᱟ ᱡᱟᱦᱟᱸ ᱥᱮ ᱱᱚᱣᱟ ᱰᱤᱮᱞ ᱠᱚᱞᱮᱡᱽ ᱥᱩᱨ ᱡᱟᱦᱟᱸ ᱛᱟᱵᱚᱱ ᱠᱚᱢᱯᱤᱴᱤᱥᱚᱱ ᱰᱨᱟᱢᱟ ᱛᱟᱦᱮᱸ ᱞᱮᱱᱟ ᱦᱚᱞᱟ, ᱟᱨ ᱛᱮᱦᱮᱧ ᱫᱚ ᱥᱤᱧ ᱢᱟᱨᱥᱟᱞ ᱞᱟᱜᱽᱲᱮ ᱮᱱᱮᱡ ᱥᱮᱨᱮᱧ ᱠᱚ ᱢᱮᱱᱟᱜ ᱟᱠᱟᱫ᱾ ᱛᱚ ᱱᱚᱜᱼᱚ ᱱᱚᱝᱠᱟ ᱱᱟᱜ ᱯᱩᱨᱟᱹᱯᱩᱨᱤ ᱱᱟᱜ ᱵᱚ ᱦᱮᱡ ᱥᱮᱴᱮᱨ ᱟᱠᱟᱱᱟ᱾ ᱛᱚ ᱧᱮᱞᱟᱵᱚᱱ ᱱᱚᱣᱟ ᱛᱮᱦᱮᱧᱟᱜ ᱵᱷᱤᱰᱤᱭᱳ ᱨᱮ ᱚᱠᱟ ᱞᱮᱠᱟ ᱮᱱᱮᱡ ᱥᱮᱨᱮᱧ ᱠᱚ ᱱᱟᱜ ᱦᱩᱭᱩᱜ ᱠᱟᱱᱟ, ᱥᱟᱶᱛᱮ ᱛᱤᱱᱟᱹᱜ ᱜᱟᱱ ᱫᱤᱥᱚᱢ ᱯᱟᱲᱟ ᱠᱷᱚᱱᱟᱜ ᱠᱚ ᱦᱮᱡ ᱡᱟᱨᱣᱟ ᱟᱠᱟᱱᱟ᱾ ᱛᱚ ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱤᱛᱚᱜ ᱫᱚ ᱚᱱᱟ ᱮᱱᱮᱡ ᱟᱠᱷᱲᱟ ᱥᱮᱫ ᱜᱮ ᱱᱟᱜ ᱤᱧ ᱤᱫᱤ ᱩᱛᱟᱹᱨᱮᱫ ᱵᱚᱱᱟ᱾ ᱱᱚᱜᱼᱚ ᱱᱚᱝᱠᱟ ᱫᱚ ᱯᱩᱨᱟᱹᱯᱩᱨᱤ ᱱᱟᱜ ᱵᱚ ᱵᱚᱞᱚ ᱩᱛᱟᱹᱨ ᱟᱠᱟᱱᱟ᱾ ᱯᱩᱭᱞᱩ ᱨᱮᱫᱚ ᱟᱹᱰᱤ ᱟᱭᱢᱟ ᱥᱟᱨᱦᱟᱣ ᱱᱟᱜ ᱵᱚ ᱪᱟᱞ ᱠᱟᱱᱟ, ᱡᱟᱦᱟᱸ ᱱᱚᱣᱟ ᱱᱤᱢᱰᱤ ᱨᱮᱱ ᱠᱚᱢᱤᱴᱤ ᱠᱚᱲᱟ ᱠᱚ ᱡᱟᱦᱟᱸ ᱥᱮ ᱵᱷᱤᱰᱤᱭᱳ ᱠᱮᱢᱮᱨᱟ ᱞᱟᱹᱜᱤᱫ ᱯᱟᱥᱱᱟ ᱠᱚ ᱮᱢ ᱟᱠᱟᱫ ᱵᱚᱱᱟ ᱛᱟᱵᱚᱱ, ᱱᱚᱜᱼᱚᱭ ᱛᱚᱨᱟ ᱯᱮ ᱧᱮᱞ ᱫᱟᱲᱮᱭᱟᱜ ᱠᱟᱱᱟ, ᱦᱮᱸ ᱥᱮ᱾ ᱟᱨ ᱡᱟᱦᱟᱸ ᱱᱚᱣᱟ ᱛᱟᱵᱚᱱ ᱦᱩᱭᱩᱜ ᱠᱟᱱᱟ ᱱᱚᱣᱟ ᱞᱟᱜᱽᱲᱮ ᱮᱱᱮᱡ ᱥᱮᱨᱮᱧ ᱟᱨ ᱵᱟᱝ ᱱᱟᱜ ᱛᱟᱵᱚᱱ ᱡᱟᱦᱟᱸ ᱦᱚᱞᱟ ᱦᱩᱭ ᱞᱮᱱᱟ ᱡᱟᱦᱟᱸ ᱠᱚᱢᱯᱤᱴᱤᱥᱚᱱ ᱰᱨᱟᱢᱟ, ᱱᱤᱭᱟᱹ ᱫᱷᱟᱣ ᱱᱚᱣᱟ 2025 ᱛᱮᱫᱚ ᱱᱟᱜ ᱛᱟᱵᱚᱱ 26 ᱵᱚᱨᱥᱚ ᱱᱟᱜ ᱦᱩᱭᱩᱜ ᱠᱟᱱᱟ᱾ ᱛᱚ ᱯᱨᱚᱛᱮᱠ ᱵᱚᱨᱥᱚ ᱱᱚᱣᱟ ᱰᱤᱥᱮᱢᱵᱚᱨ 25-26 ᱛᱟᱹᱨᱤᱠᱷ ᱨᱮᱜᱮ ᱱᱟᱜ ᱛᱟᱵᱚᱱ ᱱᱚᱣᱟ ᱠᱚᱢᱯᱤᱴᱤᱥᱚᱱ ᱰᱨᱟᱢᱟ ᱟᱨ ᱵᱟᱝ ᱱᱚᱣᱟ ᱮᱱᱮᱡ ᱥᱮᱨᱮᱧ ᱠᱚᱫᱚ ᱱᱟᱜ ᱛᱟᱦᱮᱱᱟ᱾ ᱛᱚ ᱟᱹᱰᱤ ᱱᱟᱯᱟᱭ ᱜᱮ ᱱᱤᱭᱟᱹ ᱫᱷᱟᱣ ᱚᱱᱠᱟ ᱜᱮ ᱡᱟᱣ ᱞᱮᱠᱟ ᱜᱮ ᱱᱟᱜ ᱠᱚ ᱥᱟᱡᱟᱣ ᱥᱟᱯᱲᱟᱣ ᱟᱠᱟᱫ ᱱᱚᱰᱮ ᱨᱮᱱ ᱠᱚᱢᱤᱴᱤ ᱠᱚᱲᱟ ᱠᱚ᱾ ᱧᱮᱞ ᱫᱟᱲᱮᱭᱟᱜ ᱠᱟᱱ ᱜᱮᱭᱟ ᱱᱟᱜ ᱯᱮ ᱰᱮᱠᱳᱨᱮᱥᱚᱱ ᱠᱚ ᱟᱹᱰᱤ ᱱᱟᱯᱟᱭ ᱜᱮ ᱧᱮᱞᱚᱜ ᱠᱟᱱᱟ, ᱪᱟᱦᱩ ᱢᱟᱱᱮ ᱮᱱᱮᱡ ᱟᱠᱷᱲᱟ ᱠᱚ ᱩᱱᱟᱹᱜ ᱱᱟᱯᱟᱭ ᱱᱟᱜ ᱠᱚ ᱥᱟᱡᱟᱣ ᱥᱟᱯᱲᱟᱣ ᱟᱠᱟᱫ, ᱟᱯᱮ ᱦᱚᱸ ᱱᱟᱜ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱢᱟᱹᱫᱟᱹᱲᱤᱭᱟᱹ ᱠᱚᱦᱚᱸ ᱟᱹᱰᱤ ᱱᱟᱯᱟᱭ ᱱᱟᱯᱟᱭ ᱯᱟᱨᱴᱤ ᱠᱚᱜᱮ ᱱᱟᱜ ᱠᱚ ᱥᱮᱴᱮᱨ ᱟᱠᱟᱱᱟ ᱛᱟᱵᱚ, ᱡᱟᱦᱟᱸ ᱪᱮ ᱱᱤᱛᱚᱜ ᱫᱚ ᱱᱟᱜ ᱠᱚ ᱵᱚᱞᱚ ᱟᱠᱟᱱᱟ ᱠᱟᱹᱦᱩ ᱛᱩᱠᱟᱹ ᱨᱮᱱ ᱡᱟᱦᱟᱸ ᱪᱮ ᱢᱟᱹᱫᱟᱹᱲᱤᱭᱟᱹ ᱠᱚ᱾ ᱟᱨ ᱱᱚᱣᱟ ᱯᱚᱨᱮ ᱱᱟᱜ ᱟᱨ ᱵᱟᱨᱭᱟ ᱱᱟᱜ ᱢᱮᱱᱟᱜ ᱟᱠᱟᱫ ᱠᱤᱱᱟ, ᱟᱨ ᱢᱤᱫᱴᱟᱝ ᱫᱚ ᱱᱟᱜ ᱮ ᱨᱩ ᱟᱹᱲᱛᱤ ᱜᱚᱫ ᱟᱠᱟᱫ ᱦᱮᱸ ᱥᱮ᱾ ᱛᱚ ᱧᱮᱞᱟᱵᱚᱱ ᱚᱠᱟ ᱞᱮᱠᱟ ᱮᱱᱮᱡ ᱥᱮᱨᱮᱧ ᱠᱚ ᱦᱩᱭ ᱥᱟᱹᱛᱚᱜ ᱠᱟᱱᱟ, ᱚᱱᱟ ᱫᱚ ᱱᱚᱣᱟ ᱵᱷᱤᱰᱤᱭᱳ ᱧᱮᱞ ᱠᱟᱛᱮ ᱜᱮ ᱱᱟᱜ ᱯᱮ ᱴᱷᱤᱠᱟᱹ ᱫᱟᱲᱮᱭᱟᱜᱼᱟ᱾ ᱛᱚ ᱫᱮᱞᱟ ᱛᱚᱵᱮ ᱱᱤᱛᱚᱜ ᱫᱚ ᱱᱚᱣᱟ ᱮᱱᱮᱡ ᱥᱮᱨᱮᱧ ᱜᱮ ᱱᱟᱜ ᱵᱚ ᱧᱮᱞ ᱩᱛᱟᱹᱨ ᱞᱮᱜᱮ᱾ ᱪᱟᱞᱟᱣᱱᱟ᱾ ᱛᱚ ᱱᱚᱜᱼᱚ ᱱᱚᱝᱠᱟ ᱟᱹᱰᱤ ᱱᱟᱯᱟᱭ ᱜᱮ ᱮᱱᱮᱡ ᱥᱮᱨᱮᱧ ᱪᱟᱹᱞᱩ ᱟᱠᱟᱱᱟ, ᱡᱟᱦᱟᱸ ᱥᱮ ᱱᱚᱣᱟ ᱱᱤᱢᱰᱤ ᱱᱚᱣᱟ ᱮᱱᱮᱡ ᱟᱠᱷᱲᱟ ᱨᱮ ᱛᱟᱵᱚᱱ ᱟᱹᱰᱤ ᱱᱟᱯᱟᱭ ᱵᱩᱡᱷᱟᱹᱜ ᱠᱟᱱᱟ᱾ ᱟᱵᱚᱣᱟᱜ ᱡᱟᱦᱟᱸ ᱢᱮᱱᱟᱜ ᱦᱚᱨᱚᱜ ᱵᱟᱸᱫᱮ ᱢᱮᱱᱟᱜ ᱟᱠᱟᱫ, ᱛᱚ ᱚᱱᱟ ᱦᱚᱨᱚᱜ ᱵᱟᱸᱫᱮ ᱠᱟᱛᱮ ᱢᱮᱱᱟᱜ ᱠᱚ ᱥᱮᱴᱮᱨ ᱟᱠᱟᱱᱟ ᱱᱩᱠᱩ ᱠᱩᱲᱤ ᱵᱩᱦᱤᱱ ᱠᱚ᱾ ᱛᱚ ᱜᱟᱯᱟᱞᱢᱟᱨᱟᱣ ᱧᱚᱜᱚᱜ ᱟᱵᱚ ᱚᱠᱟ ᱠᱷᱚᱱ ᱠᱚ ᱦᱮᱡ ᱟᱠᱟᱱᱟ᱾ ᱛᱚ ᱯᱩᱭᱞᱩ ᱨᱮ ᱡᱚᱦᱟᱨ ᱜᱮ᱾ ᱡᱚᱦᱟᱨ ᱜᱮ᱾ ᱚᱠᱟ ᱠᱷᱚᱱ ᱵᱤᱱ ᱥᱮᱴᱮᱨ ᱟᱠᱟᱱᱟ? ᱢᱩᱰᱩ ᱴᱟᱺᱰᱤ᱾ ᱚᱱᱟ ᱫᱚ ᱚᱠᱟ ᱥᱮᱫ? ᱱᱚᱛᱮ ᱥᱩᱨ ᱜᱮᱭᱟ᱾ ᱥᱩᱨ ᱜᱮᱭᱟ᱾ ᱟᱢ ᱫᱚ ᱵᱤᱴᱤ? ᱢᱩᱰᱩ ᱴᱟᱺᱰᱤ ᱜᱮ᱾ ᱦᱮᱸ? ᱢᱩᱰᱩ ᱴᱟᱺᱰᱤ ᱜᱮ᱾ ᱟᱢ ᱫᱚ? ᱟᱹᱞᱤᱧ ᱦᱚᱸ ᱢᱩᱰᱩ ᱴᱟᱺᱰᱤ ᱠᱷᱚᱱᱟᱜ ᱜᱮ᱾ ᱢᱤᱫᱴᱮᱱ ᱟᱹᱛᱩ ᱨᱮᱱ ᱜᱮ? ᱟᱪᱪᱷᱟ, ᱱᱚᱜᱼᱚ ᱱᱚᱝᱠᱟ ᱡᱟᱦᱳ ᱱᱚᱰᱮ ᱱᱟᱜ ᱵᱤᱱ ᱦᱮᱡ ᱥᱮᱴᱮᱨ ᱟᱠᱟᱱᱟ, ᱡᱟᱦᱟᱸ ᱥᱮ ᱱᱚᱣᱟ ᱱᱤᱢᱰᱤ ᱱᱚᱰᱮ ᱞᱟᱜᱽᱲᱮ ᱮᱱᱮᱡ ᱜᱚᱰᱟ ᱛᱮ᱾ ᱛᱚ ᱮᱱᱮᱡ ᱥᱮᱨᱮᱧ ᱢᱟ ᱱᱟᱜ ᱮᱱᱮᱡ ᱥᱮᱨᱮᱧᱮᱫ ᱜᱮᱭᱟ ᱯᱮ, ᱟᱫᱚ ᱴᱳᱠᱮᱱ ᱠᱚ ᱵᱟᱹᱞᱤᱧ ᱧᱮᱞ ᱧᱟᱢᱮᱫ ᱫᱚ, ᱴᱳᱠᱮᱱ ᱠᱚᱫᱚ ᱠᱚ ᱮᱢᱟ ᱠᱚ ᱠᱟᱱᱟ ᱥᱮ ᱵᱟᱝ ᱜᱮ? ᱮᱢᱟ ᱠᱚ ᱠᱟᱱ ᱜᱮᱭᱟ ᱠᱚ ᱯᱟᱞᱮᱱ᱾ ᱦᱮᱸ? ᱵᱟᱹᱞᱤᱧ ᱵᱟᱲᱟᱭᱟ ᱟᱹᱞᱤᱧ ᱫᱚ᱾ ᱵᱟᱹᱵᱤᱱ ᱦᱟᱛᱟᱣ ᱟᱠᱟᱫᱟ? ᱵᱟᱝ᱾ ᱵᱟᱝ ᱜᱮ, ᱚᱱᱠᱟ ᱯᱨᱟᱭᱤᱡᱽ ᱠᱚ ᱚᱱᱠᱟ ᱵᱟᱹᱵᱤᱱ ᱫᱚᱨᱠᱟᱨᱚᱜ ᱠᱟᱱᱟ? ᱪᱮᱫ ᱞᱮᱠᱟ, ᱮᱱᱮᱡ ᱨᱟᱹᱥᱠᱟᱹ ᱜᱮ? ᱮᱱᱮᱡ ᱨᱟᱹᱥᱠᱟᱹ᱾ ᱮᱱᱮᱡ ᱨᱟᱹᱥᱠᱟᱹ ᱜᱮ, ᱵᱟᱝ ᱥᱮ? ᱟᱵᱚᱣᱟᱜ ᱮᱱᱮᱡ ᱥᱮᱨᱮᱧ ᱠᱟᱱ ᱫᱚ, ᱦᱳᱭ ᱥᱮ? ᱟᱹᱰᱤ ᱱᱟᱯᱟᱭ ᱜᱮ᱾ ᱟᱨ ᱦᱚᱞᱟ ᱫᱚ ᱯᱮ ᱦᱮᱡ ᱞᱮᱱᱟ ᱥᱮ ᱵᱟᱝ? ᱦᱚᱞᱟ ᱦᱚᱸ ᱛᱟᱦᱮᱸ ᱞᱮᱱᱟ ᱪᱮ ᱱᱚᱰᱮ ᱡᱟᱦᱟᱸ ᱥᱮ ᱠᱚᱢᱯᱤᱴᱤᱥᱚᱱ ᱰᱨᱟᱢᱟ ᱠᱚ? ᱦᱳᱭ, ᱦᱮᱡ ᱞᱮᱱ ᱜᱮᱭᱟᱞᱮ᱾ ᱦᱚᱞᱟ ᱦᱚᱸ? ᱦᱳᱭ᱾ ᱟᱪᱪᱷᱟ, ᱛᱚ ᱪᱮᱫ ᱞᱮᱠᱟ ᱯᱮ ᱧᱮᱞ ᱠᱮᱜᱼᱟ ᱦᱚᱞᱟ? ᱵᱮᱥ ᱜᱮ᱾ ᱯᱩᱨᱟᱹ ᱵᱮᱥ ᱜᱮ? ᱦᱳᱭ᱾ ᱟᱨ ᱡᱟᱦᱟᱸ ᱯᱚᱛᱚᱵ ᱠᱚᱠᱚ ᱫᱮᱠᱷᱟᱣ ᱠᱮᱜᱼᱟ, ᱚᱱᱟ ᱯᱚᱛᱚᱵ ᱠᱚᱯᱮ ᱵᱩᱡᱷᱟᱹᱣ ᱫᱟᱲᱮᱭᱟᱜ ᱠᱟᱱ ᱜᱮᱭᱟ ᱛᱚ? ᱦᱳᱭ᱾ ᱦᱳᱭ, ᱱᱤᱛᱚᱜ ᱢᱟ ᱵᱟᱹᱲᱛᱤ ᱠᱷᱚᱱ ᱵᱟᱹᱲᱛᱤ ᱟᱵᱚᱣᱟᱜ ᱥᱟᱶᱛᱟ ᱨᱮᱱᱟᱜ ᱨᱤᱞᱮᱴᱮᱰ ᱜᱮ ᱱᱟᱜ ᱠᱚ ᱫᱮᱠᱷᱟᱣᱮᱜᱼᱟ, ᱡᱟᱦᱟᱸ ᱛᱤᱱᱟᱹᱜ ᱯᱚᱛᱚᱵ ᱜᱮ, ᱪᱮᱫᱟᱜ ᱥᱮ ᱠᱚᱢᱯᱤᱴᱤᱥᱚᱱ ᱠᱟᱱᱟ, ᱢᱟᱱᱮ ᱱᱤᱦᱟᱹᱛᱤ ᱥᱟᱶᱛᱟ ᱨᱮᱱᱟᱜ ᱨᱤᱞᱮᱴᱮᱰ ᱜᱮ ᱱᱟᱜ ᱠᱚ ᱫᱮᱠᱷᱟᱣᱮᱜᱼᱟ᱾ ᱛᱚ ᱚᱱᱟ ᱠᱚᱯᱮ ᱵᱩᱡᱷᱟᱹᱣ ᱠᱟᱱ ᱜᱮᱭᱟ ᱛᱚ? ᱦᱳᱭ, ᱵᱩᱡᱷᱟᱹᱣ ᱜᱮ᱾ ᱦᱚᱸ᱾ ᱟᱨ ᱱᱚᱰᱮ ᱱᱟᱜ ᱯᱮ ᱮᱱᱮᱡ ᱥᱮᱨᱮᱧᱟ, ᱚᱠᱟ ᱞᱮᱠᱟ ᱵᱩᱡᱷᱟᱹᱜ ᱠᱟᱱᱟ ᱱᱤᱭᱟᱹ ᱫᱷᱟᱣ? ᱟᱹᱰᱤ ᱱᱟᱯᱟᱭ, ᱟᱹᱰᱤ ᱨᱟᱹᱥᱠᱟᱹ᱾ ᱟᱹᱰᱤ ᱱᱟᱯᱟᱭ ᱜᱮ? ᱦᱳᱭ᱾ ᱢᱟᱲᱟᱝ ᱡᱚᱠᱷᱟ ᱯᱮ ᱦᱮᱡ ᱞᱮᱱᱟ ᱪᱮ ᱵᱟᱝᱟ 2024 ᱨᱮ? ᱵᱟᱝᱟ, ᱢᱟᱲᱟᱝ ᱫᱷᱟᱣ ᱫᱚ, ᱱᱤᱭᱟᱹ ᱫᱷᱟᱣ ᱜᱮ ᱯᱷᱟᱥᱴ᱾ ᱱᱤᱭᱟᱹ ᱫᱷᱟᱣ ᱜᱮ? ᱦᱳᱭ᱾ ᱚ ᱦᱚᱸ᱾ ᱛᱚ ᱵᱷᱤᱲ ᱵᱷᱟᱲ ᱠᱚ ᱱᱤᱭᱟᱹ ᱫᱷᱟᱣ ᱪᱮᱫ ᱞᱮᱠᱟ? ᱵᱷᱤᱲ ᱠᱚ ᱪᱮᱫ ᱞᱮᱠᱟ ᱱᱤᱭᱟᱹ ᱫᱷᱟᱣ? ᱵᱮᱥ ᱜᱮᱠᱚ ᱵᱷᱤᱲ ᱟᱠᱟᱱᱟ᱾ ᱯᱩᱨᱟᱹ ᱵᱮᱥ ᱜᱮ ᱥᱮ? ᱦᱳᱭ, ᱵᱮᱥ ᱜᱮ᱾ ᱚ ᱦᱚᱸ᱾ ᱟᱹᱰᱤ ᱥᱚᱠᱛᱚ ᱜᱮ ᱵᱟᱝ ᱥᱮ? ᱪᱮᱫ ᱠᱚᱵᱤᱱ ᱪᱮᱠᱟᱭᱟ? ᱯᱟᱲᱦᱟᱜ ᱠᱟᱱᱟ ᱵᱤᱱ? ᱦᱳᱭ, ᱯᱟᱲᱦᱟᱜ ᱠᱟᱱᱟ᱾ ᱛᱤᱱᱟᱹᱜ ᱨᱮ? +2᱾ +2? +2 first year. ᱚᱠᱟᱨᱮ? ᱨᱟᱭᱨᱚᱝᱯᱩᱨ᱾ ᱨᱟᱭᱨᱚᱝᱯᱩᱨ᱾ ᱟᱢ ᱫᱚ? 8 ᱠᱞᱟᱥ᱾ ᱦᱮᱸ? 8 ᱠᱞᱟᱥ᱾ 8 ᱠᱞᱟᱥ᱾ ᱟᱢ ᱫᱚ? First year. ᱦᱮᱸ? +2 ᱯᱷᱟᱥᱴ ᱤᱭᱟᱨ᱾ ᱚᱞ ᱯᱟᱲᱦᱟᱣ ᱫᱚ ᱫᱚᱨᱠᱟᱨ ᱠᱟᱱ ᱜᱮᱭᱟ, ᱱᱤᱦᱟᱹᱛᱤ ᱚᱞ ᱯᱟᱲᱦᱟᱣ ᱠᱚᱫᱚ ᱥᱮᱬᱟᱭ ᱢᱮ ᱜᱮ᱾ ᱛᱚ ᱟᱵᱚᱣᱟᱜ ᱚᱞ ᱯᱟᱲᱦᱟᱣ ᱫᱚᱯᱮ ᱵᱟᱲᱟᱭ ᱟᱠᱟᱫ ᱪᱮ ᱵᱟᱝᱟ, ᱚᱞ ᱪᱤᱠᱤ? ᱦᱳᱭ, ᱱᱟᱥᱮ ᱫᱷᱟᱨᱟ᱾ ᱦᱮᱸ? ᱱᱟᱥᱮ ᱫᱷᱟᱨᱟ᱾ ᱪᱮᱫᱚᱜ ᱵᱤᱱ ᱜᱮ ᱯᱩᱨᱟᱹ, ᱪᱮᱫ ᱫᱚᱨᱠᱟᱨ ᱠᱟᱱ ᱜᱮᱭᱟ ᱪᱮ? ᱦᱳᱭ᱾ ᱟᱵᱚᱣᱟᱜ ᱠᱟᱱᱟ ᱢᱟᱱᱮ ᱵᱟᱵᱚ ᱟᱫᱟ, ᱵᱟᱠᱷᱟᱱ ᱟᱵᱚ ᱫᱚᱵᱚ ᱟᱫ ᱩᱛᱟᱹᱨᱚᱜᱼᱟ, ᱦᱮᱸ ᱥᱮ? ᱦᱳᱭ, ᱦᱳᱭ᱾ ᱟᱢ ᱫᱚ ᱵᱟᱲᱟᱭᱟᱢ ᱚᱞ ᱪᱤᱠᱤ? ᱦᱮᱸ? ᱚᱱᱟ ᱯᱩᱨᱟᱹᱯᱩᱨᱤ ᱜᱮ ᱪᱮᱫᱚᱜ ᱢᱟ, ᱦᱳᱭ ᱥᱮ? ᱪᱮᱫ ᱫᱚᱨᱠᱟᱨ ᱠᱟᱱ ᱜᱮᱭᱟ᱾ ᱦᱳᱭ᱾ ᱟᱵᱚᱣᱟᱜ ᱡᱟᱦᱟᱸ ᱛᱤᱱᱟᱹᱜ ᱢᱮᱱᱟᱜ ᱟᱠᱟᱫ ᱵᱚᱸᱜᱟ ᱵᱩᱨᱩ ᱦᱩᱭᱮᱱ, ᱮᱱᱮᱡ ᱥᱮᱨᱮᱧ ᱦᱩᱭᱮᱱ, ᱡᱟᱦᱟᱸ ᱛᱤᱱᱟᱹᱜ ᱜᱮ ᱢᱮᱱᱟᱜ ᱟᱠᱟᱫ, ᱵᱟᱲᱟᱭ ᱞᱮᱠᱟᱱᱟᱜ, ᱚᱱᱟ ᱠᱚᱫᱚ ᱟᱞᱚ ᱵᱚᱱ ᱟᱫ ᱢᱟ᱾ ᱚᱱᱠᱟ ᱜᱮ ᱥᱮ? ᱟᱨ ᱵᱟᱲᱟᱭ ᱠᱟᱜ ᱵᱤᱱ ᱡᱚᱠᱷᱚᱱ ᱠᱷᱟᱱ, ᱞᱟᱹᱭ ᱠᱮᱭᱟ ᱵᱤᱱ ᱚᱞ ᱪᱤᱠᱤ ᱫᱚ ᱚᱠᱚᱭ ᱚᱰᱚᱠ ᱟᱠᱟᱫ? ᱯᱚᱱᱰᱤᱛ ᱨᱚᱜᱷᱩᱱᱟᱛᱷ ᱯᱚᱱᱰᱤᱛ ᱨᱚᱜᱷᱩᱱᱟᱛᱷ ᱢᱩᱨᱢᱩ᱾ ᱚᱠᱟ ᱨᱤᱱᱤᱡ ᱠᱟᱱᱟᱭ? ᱰᱟᱸᱰᱵᱳᱥ ᱰᱟᱦᱟᱨᱰᱤ᱾ ᱰᱟᱸᱰᱵᱳᱥ ᱰᱟᱦᱟᱨᱰᱤ ᱵᱟᱥᱮ? ᱦᱳᱭ᱾ ᱛᱤᱱᱟᱹᱜ ᱥᱟᱞᱮ ᱨᱮ ᱚᱰᱚᱠ ᱠᱟᱜᱼᱟᱭ, ᱵᱟᱲᱟᱭ ᱠᱟᱜ ᱵᱤᱱ? ᱵᱟᱝ, ᱚᱱᱟ ᱫᱚ ᱵᱟᱝᱜᱮ᱾ ᱵᱟᱹᱞᱤᱧ ᱵᱟᱲᱟᱭᱟ᱾ 1925 ᱥᱟᱞᱮ ᱨᱮ᱾ ᱦᱚᱸ᱾ ᱵᱟᱲᱟᱭ ᱠᱟᱜ ᱵᱤᱱ, 100 ᱥᱮᱨᱢᱟ ᱯᱩᱨᱟᱹᱭᱮᱱ ᱫᱚ ᱢᱮᱱ ᱫᱚᱠᱚ᱾ ᱦᱳᱭ᱾ ᱱᱤᱭᱟᱹ ᱫᱚ ᱱᱚᱣᱟ 2025 ᱥᱩᱫᱷᱟ ᱛᱮ 100 ᱵᱚᱨᱥᱚ ᱦᱩᱭᱩᱜ ᱠᱟᱱᱟ ᱥᱮ? ᱦᱳᱭ᱾ ᱦᱳᱭ, ᱵᱟᱲᱟᱭ ᱠᱟᱜ ᱵᱤᱱ ᱜᱮ᱾ ᱟᱵᱚᱣᱟᱜ ᱠᱟᱱ ᱫᱚ ᱟᱞᱚ ᱵᱤᱱ ᱟᱫᱟ, ᱦᱳᱭ᱾ ᱦᱳᱭ᱾ ᱚᱱᱟ ᱠᱚ ᱟᱹᱰᱤ ᱱᱟᱯᱟᱭ ᱜᱮ ᱱᱟᱜ ᱡᱟᱣ ᱛᱮᱞᱟ ᱠᱚ ᱱᱟᱜ ᱯᱮ ᱮᱢ ᱵᱟᱲᱟ ᱠᱟᱜ ᱛᱟᱵᱚᱱ᱾ ᱱᱟᱯᱟᱭ ᱛᱮᱜᱮ ᱚᱞ ᱯᱟᱲᱦᱟᱜ ᱯᱮ, ᱦᱳᱭ ᱥᱮ? ᱚᱞ ᱯᱟᱲᱦᱟᱜ ᱠᱟᱛᱮ ᱥᱮᱬᱟ ᱦᱚᱲ ᱵᱮᱱᱟᱣ ᱵᱟᱠᱷᱨᱟ ᱪᱮᱥᱴᱟᱭ ᱯᱮ, ᱦᱳᱭ᱾ ᱦᱳᱭ᱾ ᱟᱹᱰᱤ ᱱᱟᱯᱟᱭ ᱜᱮ ᱱᱚᱣᱟ ᱠᱚ ᱡᱟᱣ ᱛᱮᱞᱟ ᱠᱚ ᱱᱟᱜ ᱯᱮ ᱮᱢ ᱵᱟᱲᱟ ᱠᱟᱜ ᱛᱟᱵᱚᱱ᱾ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱱᱟᱜ ᱵᱚ ᱪᱟᱞᱟᱣ ᱠᱟᱱᱟ᱾ ᱴᱷᱤᱠ ᱜᱮᱭᱟ, ᱢᱟ ᱢᱩᱪᱟᱹᱫ ᱨᱮ ᱡᱚᱦᱟᱨ ᱜᱮ᱾ ᱡᱚᱦᱟᱨ ᱜᱮ ᱵᱤᱴᱤ᱾ ᱚᱱᱠᱟ ᱜᱮ ᱟᱨᱚ ᱱᱚᱛᱮ ᱨᱮ ᱢᱮᱱᱟᱜ ᱠᱚᱣᱟ ᱛᱟᱵᱚᱱ ᱱᱩᱠᱩ ᱯᱮᱲᱟ ᱦᱚᱲ, ᱜᱟᱯᱟᱞ ᱢᱟᱨᱟᱣ ᱧᱚᱜᱚᱜᱼᱟ ᱵᱚᱱ, ᱚᱠᱟ ᱠᱷᱚᱱ ᱠᱚ ᱦᱮᱡ ᱟᱠᱟᱱᱟ ᱟᱨ ᱚᱠᱟ ᱞᱮᱠᱟ ᱱᱚᱰᱮ ᱨᱟᱹᱥᱠᱟᱹ ᱠᱚ ᱱᱟᱜ ᱠᱚ ᱵᱩᱡᱷᱟᱹᱣᱮᱜᱼᱟ᱾ ᱯᱳᱭᱞᱳ ᱨᱮ ᱡᱚᱦᱟᱨ ᱜᱮ᱾ ᱡᱚᱦᱟᱨ ᱜᱮ᱾ ᱚᱠᱟ ᱠᱷᱚᱱ ᱵᱤᱱ ᱦᱮᱡ ᱟᱠᱟᱱᱟ? ᱟᱹᱞᱤᱧ᱾ ᱦᱮᱸ? ᱟᱹᱛᱩ ᱫᱚ ᱚᱠᱟᱨᱮ? ᱠᱟᱝᱠᱤ᱾ ᱦᱮᱸ? ᱠᱟᱝᱠᱤ᱾ ᱠᱟᱝᱠᱤ? ᱦᱳᱭ᱾ ᱚᱠᱟ ᱠᱟᱝᱠᱤ? ᱞᱟᱛᱟᱨ ᱜᱟᱝᱠᱮ᱾ ᱟᱢ ᱫᱚ? ᱤᱧ ᱫᱚ ᱜᱷᱟᱜᱽᱨᱟ ᱥᱮᱫ᱾ ᱜᱷᱟᱜᱽᱨᱟ ᱥᱮᱫ, ᱟᱢ? ᱛᱤᱨᱤᱝ᱾ ᱛᱤᱨᱤᱝ, ᱛᱤᱨᱤᱝ ᱯᱟᱪᱮ᱾ ᱛᱤᱨᱤᱝ ᱩᱛᱟᱹᱨ ᱜᱮ? ᱦᱳᱭ᱾ ᱟᱢ? ᱦᱮᱸ? ᱜᱷᱟᱜᱽᱨᱟ᱾ ᱜᱷᱟᱜᱽᱨᱟ ᱥᱮᱫ᱾ ᱟᱢ? ᱦᱮᱸ? ᱜᱷᱟᱜᱽᱨᱟ ᱥᱮᱫ᱾ ᱜᱷᱟᱜᱽᱨᱟ ᱥᱮᱫ ᱜᱮ᱾ ᱚ, ᱟᱹᱰᱤ ᱦᱟᱸᱰᱮ ᱱᱟᱰᱮ ᱨᱮᱱᱟᱜ ᱯᱮ ᱧᱟᱯᱟᱢ ᱟᱠᱟᱱᱟ, ᱚᱠᱟ ᱞᱮᱠᱟ ᱟᱯᱮ ᱫᱚ? ᱢᱤᱫᱴᱟᱝ ᱚᱲᱟᱜ ᱯᱮᱲᱟ ᱯᱮ ᱦᱮᱡ ᱟᱠᱟᱱᱟ ᱪᱮ ᱱᱚᱝᱠᱟ ᱢᱟᱱᱮ ᱠᱞᱟᱥᱢᱮᱴ ᱡᱚᱴᱟᱣ ᱠᱟᱱᱟ ᱯᱮ? ᱱᱚᱰᱮ ᱦᱚᱸ ᱛᱟᱞᱮ ᱚᱲᱟᱜ ᱢᱮᱱᱟᱜᱼᱟ᱾ ᱱᱚᱰᱮ? ᱦᱳᱭ᱾ ᱡᱚᱛᱚ ᱦᱚᱲ ᱜᱮ? ᱦᱳᱭ᱾ ᱟᱪᱪᱷᱟ, ᱟᱨ ᱱᱚᱜᱼᱚᱭ ᱱᱚᱝᱠᱟ ᱡᱟᱦᱳ ᱟᱹᱰᱤ ᱱᱟᱯᱟᱭ ᱜᱮ ᱡᱟᱦᱟᱸ ᱢᱮᱱᱟᱜ ᱟᱠᱟᱫ ᱛᱟᱵᱚᱱ ᱦᱚᱨᱚᱜ ᱵᱟᱸᱫᱮ, ᱚᱱᱟ ᱦᱚᱨᱚᱜ ᱵᱟᱸᱫᱮ ᱠᱟᱛᱮ ᱱᱚᱰᱮ ᱱᱟᱜ ᱥᱮᱞᱮᱫ ᱨᱮ ᱢᱮᱱᱟᱜ ᱟᱠᱟᱫ ᱯᱮ, ᱡᱟᱦᱟᱸ ᱥᱮ ᱱᱚᱰᱮ, ᱟᱨ ᱱᱚᱰᱮ ᱨᱮᱱ ᱠᱚᱢᱤᱴᱤ ᱠᱚᱲᱟ ᱠᱷᱚᱱᱟᱜ ᱠᱚ ᱦᱩᱭ ᱦᱚᱪᱚᱭᱮᱫᱼᱟ ᱱᱚᱣᱟ ᱞᱟᱜᱽᱲᱮ ᱮᱱᱮᱡ ᱥᱮᱨᱮᱧ᱾ ᱛᱚ ᱟᱯᱮ ᱱᱟᱜ ᱯᱮ ᱯᱟᱨᱴᱤᱥᱤᱯᱮᱴ ᱟᱠᱟᱫᱼᱟ᱾ ᱛᱚ ᱱᱚᱰᱮ ᱱᱟᱜ ᱞᱤᱧ ᱧᱮᱞᱮᱫᱼᱟ ᱛᱟᱨᱟ ᱦᱚᱲᱟᱜ, ᱢᱟᱱᱮ ᱟᱫᱷᱟᱱ ᱠᱚᱣᱟᱜ ᱴᱷᱮᱱ ᱫᱚ ᱚᱱᱟ ᱴᱳᱠᱮᱱ ᱢᱮᱱᱟᱜ ᱟᱠᱟᱫᱼᱟ, ᱟᱨ ᱟᱯᱮ ᱯᱚᱨ ᱴᱷᱮᱱ ᱫᱚ ᱱᱟᱜ ᱵᱟᱹᱪᱩᱜ ᱟᱠᱟᱫᱼᱟ᱾ ᱚᱠᱟ ᱞᱮᱠᱟ ᱱᱚᱝᱠᱟ ᱱᱚᱣᱟ ᱫᱚ? ᱟᱹᱵᱤᱱ ᱫᱚ ᱪᱮᱫ ᱚᱱᱟ ᱯᱨᱟᱭᱤᱡᱽ ᱤᱭᱟᱹ ᱱᱟᱜ, ᱯᱨᱟᱭᱤᱡᱽ ᱵᱤᱱ ᱧᱟᱢ ᱥᱮ ᱚᱠᱟ ᱞᱮᱠᱟ? ᱤᱧ ᱫᱚ ᱪᱮᱫ ᱦᱚᱸ ᱵᱟᱹᱞᱤᱧ ᱵᱟᱲᱟᱭᱟ᱾ ᱟᱫᱚ ᱵᱟᱝᱟ, ᱱᱚᱣᱟ ᱱᱟᱜ ᱵᱤᱱ ᱦᱟᱛᱟᱣ ᱟᱠᱟᱫ, ᱚᱱᱟ ᱫᱚ ᱪᱮᱫ ᱵᱟᱠᱷᱨᱟ ᱵᱤᱱ ᱦᱟᱛᱟᱣ ᱟᱠᱟᱫᱼᱟ? ᱤᱭᱟᱹ, ᱪᱮᱫ ᱞᱮᱠᱟ ᱢᱮᱱᱟᱜᱼᱟ? ᱟᱹᱭᱩᱨ ᱡᱮᱠᱷᱟ᱾ ᱦᱳᱭ, ᱟᱹᱭᱩᱨ ᱡᱮᱠᱷᱟ᱾ ᱚ, ᱟᱹᱭᱩᱨ ᱵᱟᱠᱷᱨᱟ? ᱦᱳᱭ᱾ ᱦᱳᱭ, ᱠᱷᱟᱱ᱾ ᱢᱮᱱ ᱠᱮᱫ ᱠᱚ ᱵᱟᱝᱟ, ᱡᱟᱦᱟᱸᱭ ᱴᱳᱠᱮᱱ ᱠᱚ ᱪᱮᱫ ᱞᱮᱠᱟ ᱠᱚ ᱢᱮᱱ ᱠᱮᱭᱟ? ᱚ ᱦᱚᱸ᱾ ᱚᱱᱟ ᱠᱚ᱾ ᱮᱱᱠᱷᱟᱱ ᱟᱹᱵᱤᱱ ᱫᱚ ᱵᱟᱹᱵᱤᱱ ᱟᱹᱭᱩᱨᱟ? ᱵᱟᱝ ᱜᱮ᱾ ᱵᱟᱹᱵᱤᱱ ᱵᱟᱲᱟᱭ ᱛᱮ? ᱵᱟᱝᱟ, ᱢᱟ᱾ ᱵᱟᱭ ᱟᱹᱭᱩᱨ ᱥᱟᱱᱟᱭᱮᱫ ᱞᱤᱧᱟ᱾ ᱵᱟᱝ ᱜᱮ᱾ ᱟᱪᱪᱷᱟ, ᱟᱢ ᱫᱚ ᱵᱤᱴᱤ? ᱟᱹᱭᱩᱨᱮᱫ ᱜᱮᱭᱟᱢ, ᱦᱮᱸ? ᱟᱨ ᱵᱟᱹᱪᱩᱜᱼᱟ ᱛᱟᱢ ᱴᱳᱠᱮᱱ? ᱦᱮᱸ᱾ ᱛᱚ ᱪᱮᱫ ᱞᱮᱠᱟ ᱯᱮ ᱵᱩᱡᱷᱟᱹᱣᱮᱫᱼᱟ, ᱞᱟᱹᱭ ᱧᱚᱜ ᱯᱮ᱾ ᱨᱟᱹᱥᱠᱟᱹ ᱜᱮ᱾ ᱨᱟᱹᱥᱠᱟᱹ ᱜᱮ? ᱦᱮᱸ᱾ ᱟᱪᱪᱷᱟ, ᱢᱟᱲᱟᱝ ᱠᱚᱫᱚ ᱯᱮ ᱦᱮᱡ ᱟᱠᱟᱱᱟ ᱪᱮ ᱵᱟᱝ ᱜᱮ? ᱦᱮᱸ, ᱦᱮᱡ ᱟᱠᱟᱱᱟᱞᱮ᱾ ᱦᱮᱡ ᱜᱮ? ᱢᱟᱲᱟᱝ ᱪᱮᱫ ᱞᱮᱠᱟ ᱵᱩᱡᱷᱟᱹᱜ ᱠᱟᱱᱟ? ᱨᱟᱹᱥᱠᱟᱹ ᱜᱮ᱾ ᱟᱨ ᱢᱟᱲᱟᱝ ᱵᱷᱤᱲ ᱠᱚ? ᱦᱮᱸ, ᱵᱷᱤᱲ ᱦᱚᱸ᱾ ᱟᱹᱵᱤᱱ ᱫᱚ? ᱨᱟᱹᱥᱠᱟᱹ ᱜᱮᱞᱤᱧ ᱵᱩᱡᱷᱟᱹᱣᱮᱫᱼᱟ᱾ ᱤᱧ ᱫᱚ ᱱᱤᱭᱟᱹ ᱵᱟᱨ ᱜᱮ᱾ ᱱᱤᱭᱟᱹ ᱵᱟᱨ ᱜᱮ? ᱦᱳᱭ᱾ ᱢᱟᱲᱟᱝ ᱦᱮᱡ ᱟᱠᱟᱱ ᱜᱮᱭᱟ? ᱦᱮᱸ᱾ ᱟᱨ ᱪᱮᱫ ᱠᱚᱯᱮ ᱪᱮᱠᱟᱭᱮᱫᱼᱟ ᱛᱟᱵᱚᱱ? ᱯᱟᱲᱦᱟᱜ ᱠᱟᱱᱟ ᱯᱮ? ᱦᱳᱭ᱾ ᱛᱤᱱᱟᱹᱜ ᱨᱮ? First year. Plus 2? ᱦᱳᱭ᱾ ᱟᱢ ᱫᱚ? ᱵᱷᱟᱜᱟᱣ ᱠᱟᱹᱱᱟᱹᱧ᱾ ᱦᱮᱸ? ᱵᱷᱟᱜᱟᱣ ᱠᱟᱹᱱᱟᱹᱧ᱾ ᱢᱟᱱᱮ ᱠᱚᱢᱯᱞᱤᱴ ᱠᱟᱛᱮ ᱢᱟᱱᱮ ᱦᱳᱭ᱾ ᱫᱩᱲᱩᱵ ᱟᱠᱟᱱᱟ ᱪᱮ ᱟᱢ? ᱤᱧ ᱦᱚᱸᱧ ᱵᱷᱟᱜᱟᱣ ᱠᱟᱱᱟ᱾ ᱟᱢ ᱫᱚ? ᱤᱧ ᱦᱚᱸ᱾ 6᱾ 6 ᱠᱞᱟᱥ, 6 ᱠᱞᱟᱥ ᱨᱮᱜᱮ ᱯᱩᱨᱟᱹᱢ ᱟᱹᱭᱩᱨᱮᱜᱼᱟ, ᱦᱮᱸ? ᱟᱪᱪᱷᱟ, ᱱᱟᱯᱟᱭ ᱠᱟᱛᱷᱟ ᱜᱮ᱾ ᱟᱵᱚᱣᱟᱜ ᱮᱱᱮᱡ ᱥᱮᱨᱮᱧ ᱠᱟᱱᱟ, ᱱᱤᱦᱟᱹᱛᱤ ᱛᱟᱞᱟᱨᱮ ᱛᱟᱞᱟᱨᱮ ᱮᱱᱮᱡ ᱥᱮᱨᱮᱧ ᱫᱚᱨᱠᱟᱨ ᱠᱟᱱ ᱜᱮᱭᱟ᱾ ᱟᱵᱚᱣᱟᱜ ᱠᱟᱱᱟ ᱢᱟᱱᱮ ᱵᱟᱵᱚ ᱟᱫᱟ᱾ ᱚᱞ ᱡᱟᱦᱟᱸ ᱞᱮᱠᱟ ᱯᱮ ᱚᱞᱚᱜ ᱠᱟᱱᱟ, ᱮᱴᱟᱜ ᱞᱮᱝᱜᱩᱭᱮᱡᱽ ᱛᱮ, ᱮᱴᱟᱜ ᱥᱠᱨᱤᱯᱴ ᱦᱚᱭ, ᱡᱟᱦᱟᱸ ᱞᱮᱠᱟ ᱩᱲᱤᱭᱟ, ᱤᱝᱞᱤᱥ, ᱦᱤᱱᱫᱤ ᱛᱮ ᱱᱟᱜ ᱯᱮ ᱚᱞᱚᱜ ᱠᱟᱱᱟ, ᱛᱚ ᱟᱵᱚᱣᱟᱜ ᱦᱚᱸ ᱚᱞ ᱯᱟᱲᱦᱟᱣ ᱫᱚᱯᱮ ᱵᱟᱲᱟᱭ ᱧᱚᱜ ᱟᱠᱟᱫ ᱪᱮ ᱵᱟᱝ? ᱟᱸᱡᱚᱢ ᱟᱠᱟᱫ ᱜᱮᱭᱟ ᱪᱮ ᱯᱮ ᱚᱞ ᱪᱤᱠᱤ ᱠᱚ? ᱦᱳᱭ᱾ ᱵᱟᱲᱟᱭ ᱟᱠᱟᱫ ᱜᱮᱭᱟ ᱪᱮ ᱯᱮ ᱵᱟᱝ ᱜᱮ? ᱦᱳᱭ᱾ ᱦᱮᱸ? ᱦᱳᱭ᱾ ᱥᱟᱹᱨᱤ ᱜᱮ ᱪᱮ ᱠᱷᱟᱹᱞᱤ ᱜᱮ ᱦᱚᱸ ᱦᱚᱸ ᱦᱳᱭ ᱵᱟᱲᱟᱭᱮᱫᱼᱟ ᱯᱮ? ᱦᱮᱸ? ᱵᱟᱝ, ᱵᱟᱞᱮ ᱵᱟᱲᱟᱭᱟ᱾ ᱦᱮᱸ? ᱟᱫᱷᱟ ᱟᱫᱷᱟ ᱞᱮ ᱵᱟᱲᱟᱭᱟ᱾ ᱚ, ᱟᱫᱷᱟ ᱫᱚ ᱵᱟᱝ ᱜᱮ, ᱯᱩᱨᱟᱹ ᱜᱮ ᱪᱮᱫᱚᱜ ᱢᱟ᱾ ᱦᱳᱭ ᱥᱮ? ᱦᱳᱭ᱾ ᱦᱳᱭ, ᱟᱵᱚᱣᱟᱜ ᱚᱞ ᱠᱟᱱ ᱫᱚ ᱱᱤᱦᱟᱹᱛᱤ ᱪᱮᱫᱚᱜ ᱢᱟᱜᱮ᱾ ᱚᱱᱟ ᱫᱚ ᱵᱟᱵᱚ ᱟᱫᱟ, ᱵᱟᱝᱠᱷᱟᱱ ᱟᱵᱚ ᱵᱚ ᱟᱫ ᱩᱛᱟᱹᱨᱚᱜᱼᱟ ᱪᱮ? ᱦᱳᱭ᱾ ᱦᱮᱸ ᱥᱮ? ᱦᱳᱭ᱾ ᱟᱨ ᱡᱟᱦᱟᱸ ᱛᱤᱱᱟᱹᱜ ᱢᱮᱱᱟᱜ ᱟᱠᱟᱫ ᱟᱵᱚᱣᱟᱜ ᱵᱟᱲᱟᱭ ᱞᱮᱠᱟᱱ ᱡᱤᱱᱤᱥ, ᱱᱤᱦᱟᱹᱛᱤ ᱚᱱᱟ ᱠᱚᱫᱚ ᱵᱟᱲᱟᱭ ᱫᱚᱨᱠᱟᱨ ᱠᱟᱱ ᱜᱮᱭᱟ ᱪᱮ? ᱦᱳᱭ᱾ ᱵᱟᱲᱟᱭ ᱠᱟᱜ ᱪᱮᱯᱮ ᱵᱟᱝᱜᱮ? ᱵᱟᱲᱟᱭ ᱜᱮ᱾ ᱦᱮᱸ? ᱯᱷᱩᱲᱩᱜ ᱯᱟᱹᱴᱤ ᱠᱚᱢ ᱵᱟᱲᱟᱭ ᱪᱮ ᱵᱟᱝ ᱟᱢ? ᱦᱚᱸ, ᱵᱟᱲᱟᱭ᱾ ᱵᱟᱲᱟᱭ ᱜᱮᱭᱟᱢ? ᱦᱚᱸ᱾ ᱦᱟᱺᱰᱤ ᱵᱷᱩᱲᱩᱡ ᱠᱚ? ᱦᱚᱸ᱾ ᱤᱨ ᱦᱚᱪᱚ ᱢᱟ ᱵᱟᱠ᱾ ᱵᱟᱲᱟᱭ᱾ ᱯᱮᱲᱟ ᱠᱚᱠᱚ ᱦᱤᱡᱩᱜᱼᱟ, ᱦᱟᱺᱰᱤ ᱠᱚ ᱧᱟᱢᱟ᱾ ᱵᱟᱲᱟᱭᱟᱹᱧ᱾ ᱦᱮᱸ? ᱵᱟᱲᱟᱭᱟᱹᱧ᱾ ᱚ, ᱵᱟᱲᱟᱭ ᱧᱚᱜ ᱠᱟᱜ ᱢᱟ ᱜᱮ, ᱦᱳᱭ ᱪᱮ? ᱟᱢ ᱫᱚ? ᱱᱟᱥᱮ ᱱᱟᱥᱮ᱾ ᱢᱟ, ᱱᱟᱥᱮ ᱱᱟᱥᱮ ᱜᱮ᱾ ᱚ, ᱪᱮᱫᱚᱜ ᱢᱮ ᱯᱩᱨᱟᱹᱯᱩᱨᱤ ᱜᱮ᱾ ᱦᱳᱭ᱾ ᱟᱵᱚᱣᱟᱜ ᱫᱚ ᱟᱞᱚᱯᱮ ᱟᱫᱟ ᱪᱮᱫ ᱫᱚ, ᱦᱳᱭ ᱥᱮ? ᱦᱳᱭ᱾ ᱟᱨ ᱚᱞ ᱯᱟᱲᱦᱟᱜ ᱠᱟᱱᱟ ᱯᱮ, ᱱᱟᱯᱟᱭ ᱠᱟᱛᱷᱟ ᱜᱮ᱾ ᱛᱚ, ᱛᱟᱞᱟᱨᱮ ᱛᱟᱞᱟᱨᱮ ᱮᱱᱮᱡ ᱥᱮᱨᱮᱧ ᱦᱚᱸ ᱫᱚᱨᱠᱟᱨ ᱠᱟᱱ ᱜᱮᱭᱟ, ᱮᱱᱴᱟᱨᱴᱮᱱᱢᱮᱱᱴ ᱦᱚᱸ ᱫᱚᱨᱠᱟᱨ ᱠᱟᱱ ᱜᱮᱭᱟ, ᱥᱮ ᱚᱠᱟ ᱞᱮᱠᱟ? ᱦᱳᱭ᱾ ᱵᱟᱠᱷᱟᱱ ᱫᱚ ᱯᱩᱨᱟᱹ ᱮᱱᱮᱡ ᱥᱮᱨᱮᱧ ᱜᱮᱯᱮ ᱮᱱᱮᱡ ᱥᱮᱨᱮᱧᱟ᱾ ᱵᱟᱝᱟ᱾ ᱚᱱᱠᱟ ᱫᱚ ᱵᱟᱝ ᱜᱮ, ᱱᱚᱣᱟ ᱫᱚ ᱢᱤᱫᱴᱮᱱ ᱟᱵᱚᱣᱟᱜ ᱠᱟᱱᱟ, ᱡᱟᱦᱟᱸ ᱞᱮᱠᱟ ᱱᱚᱰᱮ ᱫᱚ ᱡᱩᱢᱤᱫ ᱞᱮᱠᱟ ᱱᱤᱦᱟᱹᱛᱤ ᱫᱚᱨᱠᱟᱨ ᱠᱟᱱ ᱜᱮᱭᱟ, ᱦᱮᱸ ᱥᱮ? ᱦᱳᱭ᱾ ᱦᱳᱭ᱾ ᱟᱨ ᱯᱨᱟᱭᱤᱡᱽ ᱠᱚ ᱱᱟᱜ ᱢᱮᱱᱟᱜ ᱟᱠᱟᱫ, ᱚᱱᱟ ᱫᱚ ᱱᱟᱜ ᱠᱚᱢᱤᱴᱤ ᱱᱟᱜ ᱠᱚ ᱪᱮᱫ ᱞᱮᱠᱟ ᱯᱮ ᱞᱩᱦᱩ ᱠᱮᱜᱼᱟ, ᱚᱠᱟ ᱞᱮᱠᱟ ᱯᱮ ᱟᱯᱮ ᱯᱮ ᱞᱩᱦᱩ ᱠᱮᱜᱼᱟ ᱯᱮ, ᱮᱱᱮᱡ ᱠᱟᱱᱟ ᱯᱮ, ᱚᱱᱟ ᱫᱚ ᱱᱟᱜ ᱠᱚᱢᱤᱴᱤ ᱱᱟᱜ ᱠᱚ ᱵᱟᱪᱷᱚᱱ ᱯᱮ, ᱯᱨᱟᱭᱤᱡᱽ ᱠᱚ ᱱᱟᱜ ᱯᱮ ᱧᱟᱢᱟ ᱥᱮ ᱱᱟᱜ ᱵᱟᱯᱮ ᱧᱟᱢᱟ, ᱚᱱᱟ ᱫᱚ, ᱦᱮᱸ ᱥᱮ? ᱠᱚᱢᱤᱴᱤ ᱠᱚ ᱵᱟᱲᱟᱭᱟ ᱚᱱᱟ ᱫᱚ᱾ ᱦᱳᱭ, ᱦᱳᱭ᱾ ᱟᱨ ᱴᱷᱤᱠ ᱜᱮᱭᱟ, ᱟᱯᱮ ᱦᱚᱸ ᱱᱟᱜ ᱯᱮ ᱞᱟᱹᱭᱟ, ᱡᱟᱦᱳᱠ ᱵᱟᱲᱟᱭ ᱧᱚᱜ ᱟᱠᱟᱫ ᱜᱮᱭᱟ ᱯᱮ ᱚᱞᱪᱤᱠᱤ᱾ ᱟᱫᱚ ᱱᱟᱥᱮᱱᱟᱜ ᱠᱩᱠᱞᱤ ᱛᱟᱦᱮᱱ ᱠᱟᱱᱟ, ᱡᱟᱦᱟᱸ ᱚᱞᱪᱤᱠᱤ ᱫᱚ ᱚᱠᱚᱭ ᱚᱰᱚᱠ ᱟᱠᱟᱫᱼᱟ? ᱯᱚᱱᱰᱤᱛ ᱨᱚᱜᱷᱩᱱᱟᱛᱷ ᱢᱩᱨᱢᱩ᱾ ᱦᱮᱸ? ᱯᱚᱱᱰᱤᱛ ᱨᱚᱜᱷᱩᱱᱟᱛᱷ ᱢᱩᱨᱢᱩ᱾ ᱯᱚᱱᱰᱤᱛ ᱨᱚᱜᱷᱩᱱᱟᱛᱷ ᱢᱩᱨᱢᱩ᱾ ᱦᱳᱭ᱾ ᱟᱹᱵᱤᱱ ᱵᱤᱱ ᱵᱟᱲᱟᱭᱟ? ᱟᱹᱵᱤᱱ ᱫᱚ? ᱟᱹᱞᱤᱧ ᱵᱤᱱ ᱵᱟᱲᱟᱭᱟ᱾ ᱛᱤᱨ ᱟᱠᱟᱱ ᱫᱚ ᱯᱮ? ᱵᱟᱲᱟᱭ ᱜᱮ ᱞᱟᱜᱟᱣ᱾ ᱚ, ᱵᱟᱲᱟᱭ ᱧᱚᱜ ᱠᱟᱜ ᱢᱟᱜᱮ, ᱪᱮ? ᱦᱳᱭ, ᱡᱚᱠᱷᱚᱱ ᱟᱵᱚᱭᱤᱡ ᱦᱚᱲ ᱠᱟᱱ ᱜᱮᱭᱟᱭ, ᱦᱳᱭ᱾ ᱟᱨ ᱟᱵᱚ ᱞᱟᱹᱜᱤᱫ ᱜᱮ ᱚᱰᱚᱠ ᱟᱠᱟᱫ ᱟᱭ, ᱦᱳᱭ᱾ ᱦᱮᱸ ᱥᱮ? ᱟᱨ ᱚᱠᱟ ᱨᱤᱱᱤᱡ ᱠᱟᱱᱟᱭ? ᱰᱟᱸᱰᱵᱳᱥ᱾ ᱰᱟᱸᱰᱵᱳᱥ᱾ ᱧᱮᱞ ᱟᱠᱟᱫ ᱵᱤᱱ? ᱦᱚᱸ᱾ ᱥᱮᱱ ᱟᱠᱟᱱᱟ ᱵᱤᱱ ᱛᱚ? ᱦᱚᱸ᱾ ᱡᱟᱦᱟᱱᱟᱜ ᱦᱩᱭᱩᱜ ᱥᱚᱢᱚᱭ ᱫᱚ ᱵᱤᱱ ᱥᱮᱱ ᱟᱠᱟᱱᱟ? ᱦᱮᱸ? ᱡᱟᱦᱟᱱᱟᱜ ᱦᱩᱭᱩᱜ ᱥᱚᱢᱚᱭ ᱫᱚ ᱵᱤᱱ ᱥᱮᱱ ᱟᱠᱟᱱᱟ? ᱢᱟᱱᱮ ᱦᱩᱭᱩᱜ ᱥᱚᱢᱚᱭ ᱠᱚ? ᱦᱳᱭ ᱛᱚ, ᱡᱟᱦᱟᱸ ᱥᱮ ᱟᱡᱟᱜ ᱡᱟᱱᱟᱢ ᱢᱟᱦᱟ ᱟᱨ ᱵᱟᱝ ᱜᱩᱨᱩ ᱢᱟᱦᱟ ᱠᱚ ᱢᱟᱱᱟᱣᱟ ᱩᱱ ᱡᱚᱦᱚᱜ ᱛᱚ? ᱵᱟᱝ ᱜᱮ, ᱵᱟᱹᱧ ᱥᱮᱱ ᱟᱠᱟᱱᱟ᱾ ᱵᱟᱝ ᱜᱮ? ᱵᱟᱝ ᱜᱮ᱾ ᱦᱮᱸ? ᱤᱧ ᱫᱚᱧ ᱪᱟᱞᱟᱣ ᱞᱮᱱᱟ ᱢᱤᱫ ᱫᱷᱟᱣ᱾ ᱟᱢ ᱫᱚ? ᱵᱟᱝ, ᱤᱧ ᱫᱚ ᱵᱟᱝ ᱜᱮ? ᱚ, ᱥᱮᱱ ᱦᱤᱡᱩᱜ ᱢᱮ, ᱥᱮᱱ ᱫᱚᱨᱠᱟᱨ ᱠᱟᱱ ᱜᱮᱭᱟ ᱪᱮ? ᱦᱳᱭ᱾ ᱦᱮᱸ? ᱦᱳᱭ᱾ ᱥᱮᱱ ᱫᱚᱨᱠᱟᱨ ᱜᱮ, ᱥᱮᱱᱚᱜ ᱯᱮᱜᱮ ᱚᱱᱟ ᱠᱚᱨᱮ ᱫᱚ᱾ ᱟᱵᱚᱣᱟᱜ ᱡᱟᱦᱟᱸ ᱛᱤᱱᱟᱹᱜ ᱜᱮ ᱢᱮᱱᱟᱜ ᱟᱠᱟᱫ ᱡᱟᱭᱜᱟ ᱛᱟᱵᱚᱱ ᱥᱮᱱ ᱫᱚᱨᱠᱟᱨ ᱜᱮ, ᱡᱟᱦᱟᱸ ᱞᱮᱠᱟ ᱫᱚᱨᱵᱟᱨ ᱪᱟᱹᱴᱟᱹᱱᱤ ᱦᱚᱸ ᱢᱮᱱᱟᱜ ᱟᱠᱟᱫ ᱟᱵᱚ, ᱦᱳᱭ, ᱫᱚᱨᱵᱟᱨ ᱪᱟᱹᱴᱟᱹᱱᱤ᱾ ᱡᱟᱦᱟᱸ ᱥᱮ ᱟᱵᱚ ᱵᱷᱚᱸᱡᱽ ᱫᱤᱥᱚᱢ ᱨᱮ ᱢᱮᱱᱟᱜ ᱟᱠᱟᱫ, ᱧᱮᱞ ᱟᱠᱟᱫ ᱯᱮ? ᱵᱟᱝᱟ, ᱵᱟᱞᱮ ᱧᱮᱞ ᱟᱠᱟᱫᱼᱟ, ᱟᱸᱡᱚᱢ ᱟᱠᱟᱫ ᱞᱮ᱾ ᱚᱠᱟᱨᱮ ᱢᱮᱱᱟᱜᱼᱟ? ᱞᱩᱜᱩ ᱵᱩᱨᱩ᱾ ᱦᱮᱸ? ᱵᱷᱚᱸᱡᱽ ᱫᱤᱥᱚᱢ ᱨᱮ ᱠᱟᱛᱷᱟ ᱞᱤᱧ ᱢᱮᱱᱮᱫᱼᱟ, ᱞᱩᱜᱩ ᱵᱩᱨᱩ ᱫᱚ ᱵᱟᱝ ᱜᱮ᱾ ᱚᱠᱟᱨᱮ ᱢᱮᱱᱟᱜᱼᱟ ᱫᱚᱨᱵᱟᱨ ᱪᱟᱹᱴᱟᱹᱱᱤ? ᱦᱳᱭ, ᱧᱮᱞ ᱟᱠᱟᱫᱟᱹᱧ᱾ ᱚᱠᱟᱨᱮ? ᱮᱴᱟᱜ ᱵᱩᱨᱩ ᱠᱷᱚᱱᱟᱜ ᱚᱱᱛᱮ ᱧᱮᱞᱚᱜ ᱵᱟᱝᱠᱟ ᱵᱩᱨᱩ᱾ ᱯᱟᱨᱥᱟᱯᱩᱨ ᱨᱮ ᱢᱮᱱᱟᱜᱼᱟ, ᱦᱳᱭ᱾ ᱵᱟᱝᱠᱟ ᱵᱩᱨᱩ ᱡᱟᱦᱟᱱᱟᱜ, ᱦᱮᱸ ᱥᱮ? ᱦᱳᱭ, ᱦᱳᱭ᱾ ᱯᱟᱨᱥᱟᱯᱩᱨ ᱨᱮ ᱢᱮᱱᱟᱜ ᱟᱠᱟᱫ ᱫᱚᱨᱵᱟᱨ ᱪᱟᱹᱴᱟᱹᱱᱤ, ᱢᱤᱫᱴᱟᱝ ᱢᱟ ᱞᱩᱜᱩ ᱵᱩᱨᱩ ᱨᱮ ᱢᱮᱱᱟᱜ ᱟᱠᱟᱫ, ᱦᱮᱸ ᱥᱮ? ᱞᱩᱜᱩ ᱵᱩᱨᱩ ᱨᱮ ᱢᱮᱱᱟᱜᱼᱟ, ᱦᱳᱭ᱾ ᱟᱨ ᱫᱚ ᱯᱟᱨᱥᱟ ᱨᱮ ᱢᱮᱱᱟᱜᱼᱟ᱾ ᱦᱳᱭ᱾ ᱚᱸᱰᱮ ᱦᱚᱸ ᱚᱱᱠᱟ ᱜᱮ ᱡᱟᱦᱟᱸ ᱞᱮᱠᱟ ᱞᱩᱜᱩ ᱵᱩᱨᱩ ᱨᱮ ᱱᱟᱜ ᱠᱚ ᱫᱚᱨᱵᱟᱨ ᱞᱮᱫᱼᱟ, ᱛᱚ ᱱᱚᱰᱮ ᱦᱚᱸ ᱚᱱᱠᱟ ᱜᱮ ᱡᱟᱦᱟᱸ ᱥᱮ ᱢᱟᱹᱱᱢᱤ ᱟᱨ ᱵᱚᱸᱜᱟ ᱵᱩᱨᱩ ᱠᱚ ᱱᱟᱜ ᱠᱚ ᱫᱚᱨᱵᱟᱨ ᱞᱟᱜᱼᱟ, ᱚᱱᱟ ᱠᱷᱟᱹᱛᱤᱨ ᱫᱚᱨᱵᱟᱨ ᱪᱟᱹᱴᱟᱹᱱᱤ ᱫᱚ ᱱᱟᱜ ᱚᱸᱰᱮ ᱫᱚ ᱚᱱᱟ ᱠᱚᱫᱚ ᱱᱤᱦᱟᱹᱛᱤ ᱵᱟᱲᱟᱭ ᱠᱟᱜ ᱢᱟ᱾ ᱟᱵᱚᱣᱟᱜ ᱡᱟᱦᱟᱸ ᱛᱤᱱᱟᱹᱜ ᱢᱮᱱᱟᱜ ᱟᱠᱟᱫ ᱵᱟᱲᱟᱭ ᱞᱮᱠᱟᱱ ᱡᱤᱱᱤᱥ, ᱚᱱᱟ ᱠᱚᱫᱚ ᱟᱞᱚᱵᱚᱱ ᱟᱫ ᱢᱟ᱾ ᱦᱳᱭ᱾ ᱦᱮᱸᱥᱮ? ᱦᱳᱭ᱾ ᱵᱟᱲᱟᱭ ᱫᱚᱨᱠᱟᱨ ᱠᱟᱱ ᱜᱮᱭᱟ ᱥᱮ? ᱦᱳᱭ᱾ ᱥᱮ ᱵᱟᱝ ᱜᱮ? ᱦᱳᱭ᱾ ᱦᱮᱸ, ᱦᱳᱭ ᱜᱮ᱾ ᱵᱟᱲᱟᱭ ᱞᱟᱹᱠᱛᱤ ᱠᱟᱱ ᱵᱟᱲᱟᱭ ᱜᱮᱭᱟ᱾ ᱜᱮ ᱥᱮ? ᱦᱳᱭ᱾ ᱛᱚ ᱴᱷᱤᱠ ᱜᱮᱭᱟ, ᱱᱚᱜᱼᱚ ᱱᱚᱝᱠᱟ ᱟᱹᱰᱤ ᱱᱟᱯᱟᱭ ᱜᱮ ᱡᱟᱦᱳ ᱛᱮᱞᱟ ᱠᱚ ᱱᱟᱜ ᱠᱚ ᱮᱢ ᱵᱟᱲᱟ ᱠᱮᱜᱼᱟ᱾ ᱥᱟᱨᱦᱟᱣ ᱠᱚᱣᱟ ᱵᱚ ᱢᱤᱫ ᱵᱟᱨ ᱯᱮ ᱯᱚᱫ ᱞᱟᱹᱭ ᱞᱟᱹᱜᱤᱫ ᱛᱮ᱾ ᱟᱨ ᱪᱮᱫ ᱞᱤᱧ ᱢᱮᱱᱟ, ᱤᱱᱟᱹ ᱜᱮᱞᱤᱧ ᱢᱮᱱᱟ᱾ ᱟᱹᱰᱤ ᱱᱟᱯᱟᱭ ᱜᱮ ᱱᱟᱜ ᱠᱚ ᱞᱟᱹᱭ ᱵᱟᱲᱟ ᱠᱮᱜᱼᱟ ᱛᱟᱵᱚᱱ, ᱦᱮᱸ ᱥᱮ? ᱛᱚ ᱴᱷᱤᱠ ᱜᱮᱭᱟ, ᱢᱟ ᱟᱹᱰᱤ ᱟᱭᱢᱟ ᱥᱟᱨᱦᱟᱣ ᱟᱹᱞᱤᱧ ᱯᱟᱦᱴᱟ ᱥᱮᱫ ᱠᱷᱚᱱ, ᱥᱟᱶᱛᱮ ᱠᱚᱢᱤᱴᱤ ᱯᱟᱦᱴᱟ ᱥᱮᱫ ᱠᱷᱚᱱ᱾ ᱛᱚ ᱴᱷᱤᱠ ᱜᱮᱭᱟ, ᱢᱟ ᱢᱩᱪᱟᱹᱫ ᱨᱮ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱛᱚ ᱟᱹᱰᱤ ᱱᱟᱯᱟᱭ ᱜᱮ ᱡᱟᱣ ᱮᱱᱮᱡ ᱥᱮᱨᱮᱧ ᱢᱟ ᱪᱟᱹᱞᱩ ᱟᱠᱟᱱᱟ᱾ ᱛᱚ ᱱᱚᱛᱮ ᱨᱮ ᱱᱩᱠᱩ ᱢᱮᱱᱟᱜ ᱠᱚᱣᱟ ᱯᱮᱲᱟ ᱦᱚᱲ, ᱜᱟᱯᱟᱞᱢᱟᱨᱟᱣ ᱧᱚᱜᱚᱜᱼᱟ ᱵᱚᱱ, ᱚᱠᱟᱨᱮᱱ ᱠᱟᱱᱟ ᱠᱚ᱾ ᱛᱚ ᱯᱩᱭᱞᱩ ᱨᱮᱫᱚ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱵᱟᱜᱷᱟ᱾ ᱚᱠᱟ ᱵᱟᱜᱷᱟ? ᱱᱚᱣᱟ ᱤᱭᱟᱹ ᱥᱮᱫ᱾ ᱵᱚᱦᱚᱲᱫᱟ? ᱦᱳᱭ, ᱵᱚᱦᱚᱲᱫᱟ ᱵᱟᱜᱷᱟ᱾ ᱚ, ᱵᱟᱜᱷᱟ ᱥᱩᱨ ᱨᱮᱜᱮ ᱯᱟᱪᱮ? ᱟᱢ ᱫᱚ? ᱤᱧ ᱦᱚᱸ ᱵᱟᱜᱷᱟ ᱜᱮ᱾ ᱵᱟᱜᱷᱟ ᱜᱮ? ᱟᱢ? ᱵᱟᱜᱷᱟ ᱜᱮ᱾ ᱡᱚᱛᱚ? ᱟᱪᱪᱷᱟ, ᱱᱚᱰᱮ ᱫᱚ ᱥᱩᱨ ᱜᱮᱛᱚ ᱯᱟᱪᱮ? ᱦᱳᱭ᱾ ᱱᱚᱰᱮ ᱫᱚ ᱠᱚ, ᱮᱱᱠᱷᱟᱱ ᱫᱚ ᱱᱚᱰᱮ ᱫᱚ ᱥᱩᱨ ᱜᱮᱛᱚ, ᱮᱱᱮᱡ ᱨᱟᱹᱥᱠᱟᱹ ᱪᱮ ᱦᱮᱡ ᱟᱠᱟᱱᱟ, ᱯᱮᱲᱟ ᱢᱮᱱᱟᱜ ᱠᱚᱣᱟ? ᱮᱱᱮᱡ ᱨᱟᱹᱥᱠᱟᱹ ᱜᱮ, ᱮᱱᱮᱡ ᱨᱟᱹᱥᱠᱟᱹ ᱜᱮ᱾ ᱮᱱᱮᱡ ᱨᱟᱹᱥᱠᱟᱹ ᱜᱮ ᱪᱮ? ᱦᱳᱭ᱾ ᱟᱨ ᱱᱚᱜᱼᱚ ᱱᱚᱝᱠᱟ ᱡᱟᱣ ᱟᱯᱮ ᱟᱹᱰᱤ ᱱᱟᱯᱟᱭ ᱜᱮ ᱱᱟᱦᱟᱜ ᱱᱚᱣᱟ ᱴᱳᱠᱮᱱ ᱠᱚᱯᱮ ᱤᱫᱤ ᱟᱠᱟᱫ ᱯᱟᱪᱮ? ᱱᱚᱣᱟ ᱫᱚ ᱴᱳᱠᱮᱱ ᱢᱮᱱᱟᱜ ᱟᱠᱟᱫ ᱟᱨ ᱮᱱᱮᱡ ᱵᱟᱠᱷᱨᱟ ᱜᱮ ᱯᱨᱟᱭᱤᱡᱽ ᱠᱚ ᱱᱟᱦᱟᱜ ᱢᱮᱱᱟᱜ ᱟᱠᱟᱫ ᱫᱚ ᱯᱟᱪᱮ? ᱯᱟᱪᱮᱫ ᱧᱟᱢ ᱮᱢᱟᱱᱚᱜᱼᱟ, ᱪᱮ ᱚᱠᱟ ᱞᱮᱠᱟ? ᱦᱳᱭ, ᱦᱳᱭ᱾ ᱧᱟᱢ ᱮᱢᱟᱱᱚᱜᱼᱟ ᱠᱷᱟᱱ ᱯᱟᱪᱮ? ᱦᱳᱭ, ᱟᱫᱚ ᱪᱮᱫ ᱞᱮᱠᱟ ᱱᱟᱦᱟᱜ ᱯᱮ ᱞᱩᱦᱩ ᱠᱮᱜᱼᱟ ᱚᱱᱟ ᱢᱟ ᱱᱟᱦᱟᱜ ᱵᱟᱹᱞᱤᱧ ᱞᱟᱹᱭ ᱠᱟᱱᱟ, ᱚᱱᱟ ᱫᱚ, ᱦᱳᱭ᱾ ᱚᱱᱟ ᱠᱚᱢᱤᱴᱤ ᱱᱟᱦᱟᱜ ᱠᱚ ᱪᱮᱫ ᱞᱮᱠᱟ ᱱᱟᱦᱟᱜ ᱠᱚ ᱧᱮᱞᱮᱫ ᱯᱮᱭᱟ ᱞᱩᱦᱩᱠ ᱠᱚ, ᱦᱳᱭ᱾ ᱟᱨ ᱵᱟᱠᱷᱟᱱ ᱱᱟᱦᱟᱜ ᱯᱨᱟᱭᱤᱡᱽ ᱠᱚ ᱱᱟᱦᱟᱜ ᱯᱮ ᱧᱟᱢᱟ᱾ ᱦᱳᱭ᱾ ᱟᱨ ᱪᱮᱫ ᱞᱮᱠᱟ ᱵᱩᱡᱷᱟᱹᱜ ᱠᱟᱱᱟ? ᱪᱮᱫ ᱞᱮᱠᱟ ᱵᱩᱡᱷᱟᱹᱜ ᱠᱟᱱᱟ? ᱟᱹᱰᱤ ᱨᱟᱹᱥᱠᱟᱹ ᱜᱮ᱾ ᱟᱹᱰᱤ ᱨᱟᱹᱥᱠᱟᱹ ᱜᱮ? ᱦᱳᱭ᱾ ᱛᱚ ᱢᱟᱲᱟᱝ ᱡᱚᱠᱷᱟ ᱫᱚ ᱵᱤᱱ ᱦᱮᱡ ᱟᱠᱟᱱᱟ ᱪᱮ ᱵᱟᱝ ᱜᱮ? ᱵᱟᱝ ᱜᱮ᱾ ᱱᱤᱭᱟᱹ ᱡᱚᱠᱷᱟ ᱜᱮ? ᱦᱳᱭ᱾ ᱟᱹᱵᱤᱱ? ᱤᱧ ᱫᱚ ᱵᱟᱹᱧ ᱵᱩᱡᱷᱟᱹᱣ ᱞᱮᱭᱟ ᱱᱚᱰᱮ ᱡᱟᱸᱜᱟ ᱦᱟᱹᱥᱩ ᱠᱟᱱᱟ᱾ ᱪᱮᱫ? ᱤᱧ ᱫᱚ ᱵᱟᱹᱧ ᱵᱩᱡᱷᱟᱹᱣ ᱞᱮᱭᱟ ᱱᱚᱰᱮ ᱡᱟᱸᱜᱟ ᱦᱟᱹᱥᱩ ᱠᱟᱱᱟ᱾ ᱵᱟᱝᱟ, ᱢᱟᱲᱟᱝ ᱡᱚᱠᱷᱟᱢ ᱦᱮᱡ ᱟᱠᱟᱱᱟ ᱪᱮ ᱵᱟᱝ ᱜᱮ? ᱵᱟᱝ, ᱢᱟᱲᱟᱝ ᱱᱤᱭᱟᱹ ᱡᱚᱠᱷᱟ ᱜᱮ? ᱦᱳᱭ᱾ ᱛᱚ ᱱᱤᱭᱟᱹ ᱫᱷᱟᱣ ᱪᱮᱫ ᱞᱮᱠᱟ ᱵᱷᱤᱲ ᱠᱚ? ᱟᱹᱰᱤ ᱱᱟᱯᱟᱭ ᱜᱮ, ᱟᱹᱰᱤ ᱵᱷᱤᱲ ᱜᱮ ᱵᱩᱡᱷᱟᱹᱜ ᱠᱟᱱᱟ᱾ ᱟᱹᱰᱤ ᱵᱷᱤᱲ ᱜᱮ? ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱟᱨ ᱦᱚᱞᱟ ᱫᱚ ᱯᱮ ᱦᱮᱡ ᱞᱮᱱᱟ ᱪᱮ ᱵᱟᱝ? ᱦᱚᱞᱟ ᱰᱨᱟᱢᱟ ᱛᱟᱦᱮᱸ ᱠᱚᱢᱯᱤᱴᱤᱥᱚᱱ᱾ ᱦᱮᱡ ᱞᱮᱱᱟᱞᱮ ᱰᱨᱟᱢᱟ ᱧᱮᱞ ᱫᱚ, ᱟᱨ ᱦᱮᱡ ᱞᱮᱱᱟᱞᱮ᱾ ᱟᱹᱵᱤᱱ? ᱦᱮᱡ ᱜᱮ ᱥᱮ? ᱦᱚᱞᱟ ᱦᱚᱸ ᱪᱮᱫ ᱞᱮᱠᱟ ᱵᱷᱤᱲ ᱞᱮᱱᱟ? ᱥᱚᱠᱛᱚ ᱜᱮ ᱥᱮ? ᱦᱚᱞᱟ ᱦᱚᱸ ᱵᱷᱤᱲ ᱜᱮ ᱟᱹᱰᱤ ᱥᱚᱠᱛᱚ ᱜᱮ᱾ ᱦᱮᱸ, ᱦᱮᱸ᱾ ᱪᱮᱫ ᱠᱟᱱᱟ ᱵᱤᱱ ᱪᱮᱠᱟᱭᱟ ᱟᱹᱵᱤᱱ ᱫᱚ? ᱯᱟᱲᱦᱟᱜ ᱠᱟᱱᱟ ᱵᱤᱱ? ᱟᱹᱞᱤᱧ ᱫᱚ +2 ᱯᱷᱟᱥᱴ ᱤᱭᱟᱨ ᱵᱟᱞᱟ ᱠᱟᱱᱟᱞᱤᱧ, ᱠᱚᱞᱮᱡᱽ ᱟᱹᱞᱤᱧ᱾ ᱠᱚᱞᱮᱡᱽ ᱟᱹᱵᱤᱱ? ᱦᱳᱭ᱾ ᱟᱹᱵᱤᱱ? ᱟᱹᱞᱤᱧ ᱫᱚ ᱵᱟᱝ, ᱚᱲᱟᱜ ᱨᱮᱜᱮ᱾ ᱠᱚᱢᱯᱞᱤᱴ ᱟᱠᱟᱫ ᱵᱤᱱ ᱱᱟᱜ? ᱦᱳᱭ, ᱢᱟᱱᱮ ᱠᱚᱢᱯᱞᱤᱴ ᱠᱟᱛᱮ ᱱᱟᱜ ᱢᱮᱱᱟᱜ ᱵᱤᱱᱟ ᱚᱲᱟᱜ ᱨᱮ᱾ ᱦᱳᱭ᱾ ᱟᱹᱵᱤᱱ? ᱠᱚᱢᱯᱞᱤᱴ ᱠᱟᱛᱮ ᱚᱲᱟᱜ ᱨᱮᱜᱮ ᱢᱮᱱᱟᱜ ᱞᱤᱧᱟ᱾ ᱚᱲᱟᱜ ᱨᱮᱜᱮ᱾ ᱟᱹᱰᱤ ᱱᱟᱯᱟᱭ ᱜᱮ, ᱚᱞ ᱯᱟᱲᱦᱟᱣ ᱢᱟ ᱫᱚᱨᱠᱟᱨ ᱠᱟᱱ ᱜᱮᱭᱟ᱾ ᱟᱨ ᱛᱚ ᱟᱵᱚ ᱠᱚᱢᱯᱞᱤᱴ ᱜᱮ, ᱯᱟᱲᱦᱟᱣ ᱠᱟᱛᱮ ᱵᱚ ᱠᱚᱢᱯᱞᱤᱴ ᱠᱟᱛᱮ ᱚᱲᱟᱜ ᱨᱮᱵᱚ ᱛᱟᱦᱮᱱᱟ, ᱟᱨ ᱵᱟᱝ ᱱᱟᱜ ᱟᱵᱚ ᱚᱞ ᱯᱟᱲᱦᱟᱣ, ᱱᱤᱦᱟᱹᱛ ᱚᱞ ᱯᱟᱲᱦᱟᱣ ᱢᱟ ᱫᱚᱨᱠᱟᱨ ᱠᱟᱱ ᱜᱮᱭᱟ, ᱵᱟᱪᱮ? ᱟᱵᱚᱣᱟᱜ ᱚᱞ ᱫᱚᱯᱮ ᱵᱟᱲᱟᱭ ᱟᱠᱟᱫ ᱪᱮ ᱵᱟᱝ ᱜᱮ? ᱵᱟᱹᱞᱤᱧ ᱵᱟᱲᱟᱭᱟ᱾ ᱚᱞ ᱪᱤᱠᱤ ᱱᱟᱦᱟᱜ? ᱵᱟᱹᱞᱤᱧ ᱵᱟᱲᱟᱭᱟ᱾ ᱵᱟᱝ ᱜᱮ? ᱟᱢ? ᱱᱟᱥᱮ ᱱᱟᱥᱮ ᱜᱮ᱾ ᱦᱮᱸ? ᱱᱟᱥᱮ ᱱᱟᱥᱮ ᱜᱮ᱾ ᱱᱟᱥᱮ ᱜᱮ? ᱦᱳᱭ᱾ ᱱᱟᱥᱮ ᱫᱚ ᱵᱟᱝᱟ, ᱯᱩᱨᱟᱹ ᱜᱮ ᱪᱮᱫᱚᱜ ᱢᱟ᱾ ᱟᱹᱵᱤᱱ ᱦᱚᱸ ᱪᱮᱫᱚᱜ ᱵᱤᱱ᱾ ᱦᱳᱭ᱾ ᱥᱚᱢᱚᱭ ᱠᱚ ᱧᱟᱢ ᱠᱟᱛᱮ᱾ ᱦᱳᱭ᱾ ᱢᱳᱵᱟᱭᱤᱞ ᱠᱚᱢᱟ ᱢᱮᱱᱟᱜ ᱜᱮᱭᱟ ᱪᱮ, ᱚᱲᱟᱜ ᱠᱚᱨᱮ ᱞᱟᱹᱴᱩ ᱞᱟᱹᱴᱩ ᱢᱳᱵᱟᱭᱤᱞ ᱱᱮᱛᱟᱨ ᱵᱚ ᱥᱟᱵᱮᱜᱼᱟ ᱵᱟᱪᱮ? ᱦᱳᱭ᱾ ᱱᱤᱛᱚᱜ ᱫᱚ ᱚᱱᱟ ᱤᱭᱩᱴᱩᱵᱽ ᱠᱚᱨᱮ ᱦᱚᱸ ᱡᱩᱫᱤ ᱵᱚ ᱚᱞ ᱞᱮᱠᱷᱟᱱ, ᱥᱟᱨᱪ ᱠᱟᱛᱮ ᱚᱱᱟ ᱦᱤᱡᱩᱜ ᱜᱮᱭᱟ ᱪᱮ? ᱦᱳᱭ᱾ ᱟᱵᱚ ᱡᱩᱫᱤ ᱚᱞ ᱪᱤᱠᱤ ᱦᱚᱸ ᱟᱹᱰᱤ ᱱᱟᱯᱟᱭ ᱜᱮ ᱚᱱᱟ ᱠᱚᱨᱮ ᱦᱚᱸ ᱠᱚ ᱵᱩᱡᱷᱟᱹᱣ ᱠᱟᱱᱟ ᱠᱚ, ᱯᱟᱲᱦᱟᱣ ᱠᱟᱱᱟ ᱠᱚ᱾ ᱦᱳᱭ᱾ ᱦᱮᱸ ᱥᱮ? ᱡᱚᱠᱷᱚᱱ ᱢᱟᱱᱮ ᱟᱵᱚᱣᱟᱜ ᱥᱚᱝᱵᱤᱫᱷᱟᱱ ᱨᱮ ᱱᱤᱛᱚᱜ ᱫᱚ ᱱᱟᱦᱟᱜ ᱯᱩᱨᱟᱹ ᱞᱟᱹᱜᱩᱭᱮᱱᱟ ᱛᱟᱵᱚᱱ᱾ ᱦᱳᱭ᱾ ᱚᱞ ᱪᱤᱠᱤ ᱯᱩᱨᱟᱹᱯᱩᱨᱤ ᱱᱟᱦᱟᱜ ᱞᱟᱹᱜᱩ ᱩᱛᱟᱹᱨ ᱮᱱᱟ, ᱵᱟᱲᱟᱭ ᱟᱠᱟᱫ ᱜᱮᱭᱟ ᱪᱮ ᱯᱮ? ᱦᱳᱭ, ᱦᱮᱸ, ᱵᱟᱲᱟᱭ ᱟᱠᱟᱫ ᱜᱮᱭᱟ ᱪᱮ ᱯᱮ? ᱦᱳᱭ᱾ ᱱᱤᱛᱚᱜ ᱫᱚ ᱯᱩᱨᱟᱹ ᱪᱮᱫᱚᱜ ᱢᱟᱜᱮ, ᱚᱲᱟᱜ ᱠᱚᱨᱮ ᱦᱚᱸ ᱥᱟᱶᱛᱮ ᱡᱟᱦᱟᱸ ᱛᱤᱱᱟᱹᱜ ᱜᱮ ᱢᱮᱱᱟᱜ ᱠᱚᱣᱟ ᱡᱚᱴᱟᱣ ᱠᱚ, ᱡᱚᱛᱚ ᱜᱮ ᱩᱱᱠᱩ ᱠᱚᱫᱚ ᱞᱟᱹᱭ ᱟᱠᱚ ᱢᱟ, ᱪᱮᱫ ᱫᱚᱨᱠᱟᱨ ᱠᱟᱱ ᱜᱮᱭᱟ ᱪᱮ? ᱦᱳᱭ᱾ ᱟᱵᱚᱣᱟᱜ ᱠᱟᱱᱟ, ᱦᱳᱭ᱾ ᱦᱮᱸ ᱥᱮ? ᱟᱨ ᱩᱭᱦᱟᱹᱨ ᱟᱠᱟᱫ ᱵᱤᱱ ᱥᱮ ᱵᱟᱝᱟ? ᱳᱰᱤᱭᱟ ᱛᱮᱦᱚᱸ ᱯᱟᱨᱟ ᱠᱚ ᱢᱮᱱ ᱟᱠᱟᱫ ᱜᱮᱭᱟ, "ଉଚ୍ଚ ହେବା ପାଇଁ କର ଯେବେ ଆଶା, ଉଚ୍ଚ କର ଆଗେ ନିଜେ ମାତୃଭାଷା।" ᱢᱟᱱᱮ ᱡᱟᱦᱟᱱᱟᱜ ᱪᱮᱠᱟ ᱢᱟᱲᱟᱝ ᱨᱮ ᱱᱤᱡᱮᱨᱟᱜ ᱡᱟᱦᱟᱸ ᱢᱟᱛᱨᱤᱵᱷᱟᱥᱟ ᱢᱮᱱᱟᱜ ᱟᱠᱟᱫ, ᱟᱭᱳ ᱟᱲᱟᱝ ᱡᱟᱦᱟᱸ ᱛᱟᱵᱚᱱ ᱢᱮᱱᱟᱜ ᱟᱠᱟᱫ, ᱛᱚ ᱚᱱᱟ ᱵᱟᱵᱤᱱ ᱥᱮᱬᱟ ᱞᱮᱠᱷᱟᱱ ᱫᱚ ᱯᱩᱨᱟᱹᱯᱩᱨᱤ ᱱᱟᱦᱟᱜ ᱵᱤᱱ ᱟᱫ ᱩᱛᱟᱹᱨᱚᱜᱼᱟ᱾ ᱦᱮᱸ ᱥᱮ? ᱦᱳᱭ᱾ ᱛᱚ ᱱᱤᱡᱮᱨᱟᱜ ᱫᱚ ᱪᱮᱫ ᱦᱚᱸ ᱟᱞᱚ ᱵᱚᱱ ᱟᱫ ᱢᱟ, ᱦᱳᱭ ᱥᱮ? ᱦᱳᱭ᱾ ᱟᱯᱮ ᱴᱷᱮᱱ ᱢᱤᱫᱴᱟᱝ ᱠᱩᱠᱞᱤ ᱛᱟᱦᱮᱱ ᱠᱟᱱᱟ, ᱡᱟᱦᱟᱸ ᱥᱮ ᱟᱵᱚᱣᱟᱜ ᱮᱛᱚᱦᱚᱵ ᱵᱚᱸᱜᱟ ᱫᱚ ᱚᱠᱟ ᱠᱟᱱᱟ? ᱮᱛᱚᱦᱚᱵ ᱵᱚᱸᱜᱟ ᱫᱚ ᱚᱠᱟ ᱠᱟᱱᱟ? ᱟᱵᱚᱣᱟᱜ ᱮᱛᱚᱦᱚᱵ ᱵᱚᱸᱜᱟ ᱫᱚ ᱥᱟᱱᱛᱟᱲ ᱛᱮ ᱤᱭᱟᱹ ᱦᱳᱭ, ᱦᱳᱭ, ᱟᱵᱚ ᱛᱮ᱾ ᱥᱟᱠᱨᱟᱛ᱾ ᱦᱮᱸ? ᱮᱛᱚᱦᱚᱵ ᱵᱚᱸᱜᱟ, ᱚᱱᱟ ᱫᱚ ᱯᱟᱨᱟᱵᱽ ᱵᱤᱱ ᱞᱟᱹᱭᱮᱜᱼᱟ᱾ ᱤᱭᱟᱹ, ᱪᱮᱫ ᱵᱚᱸᱜᱟ ᱠᱚ ᱞᱟᱹᱭᱟ? ᱦᱮᱸ? ᱵᱟᱝᱟ, ᱤᱭᱟᱹ᱾ ᱪᱮᱫ ᱢᱟ ᱱᱟᱦᱟᱜ ᱩᱭᱦᱟᱹᱨ ᱨᱮ᱾ ᱢᱟᱜᱽ ᱵᱚᱸᱜᱟ᱾ ᱢᱟᱜᱽ ᱵᱚᱸᱜᱟ ᱛᱚ? ᱦᱳᱭ᱾ ᱴᱷᱤᱠ ᱠᱟᱛᱷᱟ᱾ ᱟᱹᱵᱤᱱ ᱫᱚ ᱵᱟᱹᱵᱤᱱ ᱵᱟᱲᱟᱭ ᱠᱟᱜᱼᱟ ᱥᱮ? ᱵᱟᱝ᱾ ᱩᱭᱦᱟᱹᱨᱮᱜᱼᱟ ᱵᱤᱱ ᱯᱟᱪᱮ? ᱦᱳᱭ᱾ ᱟᱨᱮ ᱡᱳᱨ ᱞᱟᱜᱟᱣ ᱦᱩᱭᱩᱜ ᱠᱟᱱᱟ, ᱚᱠᱟ ᱠᱟᱱᱟ ᱛᱟᱵᱚᱱ ᱯᱟᱪᱮ? ᱦᱳᱭ᱾ ᱢᱟᱜᱽ ᱠᱷᱚᱱ ᱜᱮ ᱟᱵᱚᱣᱟᱜ ᱫᱚ ᱦᱤᱥᱟᱹᱵ ᱢᱮᱱᱟᱜ ᱟᱠᱟᱫ ᱥᱮ, ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ ᱚᱱᱠᱟ ᱢᱮᱱᱟᱜ ᱟᱠᱟᱫ ᱥᱮ? ᱦᱳᱭ, ᱦᱳᱭ᱾ ᱦᱳᱭ᱾ ᱥᱟᱱᱛᱟᱲ ᱵᱟᱞᱮ ᱯᱟᱲᱦᱟᱣ ᱟᱠᱟᱫᱟ᱾ ᱦᱳᱭ, ᱟᱫᱚ ᱚᱱᱟ ᱠᱚᱫᱚ ᱮᱱ ᱨᱮᱦᱚᱸ ᱢᱟᱱᱮ, ᱵᱟᱵᱚ ᱯᱟᱲᱦᱟᱣ ᱟᱠᱟᱫ ᱨᱮᱦᱚᱸ ᱢᱟᱱᱮ ᱪᱮᱫ ᱞᱤᱧ ᱢᱮᱱᱟ, ᱱᱚᱝᱠᱟ ᱵᱟᱲᱟᱭ ᱫᱚᱨᱠᱟᱨ ᱜᱮ, ᱡᱟᱦᱟᱸ ᱞᱮᱠᱟ ᱨᱤᱛᱩ ᱦᱚᱸ ᱛᱟᱵᱚᱱ ᱢᱮᱱᱟᱜ ᱟᱠᱟᱜᱼᱟ, ᱚᱠᱟ ᱫᱚ ᱚᱠᱟ ᱨᱤᱛᱩ ᱠᱟᱱᱟ, ᱦᱮᱸ ᱥᱮ, ᱨᱤᱛᱩ ᱠᱟᱱᱟ ᱛᱟᱵᱚᱱ, ᱥᱟᱶᱛᱮ ᱵᱚᱸᱜᱟ ᱠᱚᱦᱚᱸ, ᱢᱟᱦᱟ ᱠᱚᱦᱚᱸ, ᱚᱠᱟ ᱢᱟᱦᱟ ᱠᱟᱱᱟ ᱢᱮᱱᱛᱮ, ᱦᱮᱸ ᱥᱮ? ᱚᱠᱟ ᱢᱟᱦᱟ ᱠᱟᱱᱟ ᱛᱮᱦᱮᱧ, ᱵᱟᱲᱟᱭ ᱠᱟᱜ ᱯᱮ? ᱵᱟᱝ ᱜᱮ? ᱛᱮᱦᱮᱧ ᱫᱚ ᱟᱵᱚ ᱛᱮ? ᱛᱮᱦᱮᱧ ᱫᱚ ᱪᱮᱫ ᱤᱧ ᱢᱮᱱᱟ? ᱛᱮᱦᱮᱧ ᱫᱚ ᱪᱮᱫ ᱵᱟᱨ ᱠᱟᱱᱟ? ᱥᱩᱠᱨᱵᱟᱨ᱾ ᱦᱳᱭ᱾ ᱦᱳᱭ᱾ ᱥᱩᱠᱨᱵᱟᱨ᱾ ᱢᱟ ᱱᱟᱦᱟᱜ᱾ ᱵᱟᱹᱞᱤᱧ ᱩᱭᱦᱟᱹᱨᱮᱜᱼᱟ᱾ ᱥᱟᱹᱜᱩᱱ ᱢᱟᱦᱟ ᱫᱚ ᱵᱩᱫᱷᱵᱟᱨ, ᱥᱟᱹᱨᱫᱤ ᱢᱟᱦᱟ ᱫᱚ ᱜᱩᱨᱩᱵᱟᱨ, ᱥᱟᱹᱜᱩᱱ ᱥᱟᱹᱨᱫᱤ ᱡᱟᱹᱨᱩᱢ ᱢᱟᱦᱟ᱾ ᱦᱳᱭ, ᱡᱟᱹᱨᱩᱢ ᱢᱟᱦᱟ᱾ ᱡᱟᱹᱨᱩᱢ ᱢᱟᱦᱟ᱾ ᱚᱱᱮ ᱚᱱᱠᱟ ᱤᱭᱟᱹ ᱯᱮ᱾ ᱦᱳᱭ᱾ ᱢᱟᱱᱮ ᱥᱟᱹᱜᱩᱱ ᱫᱤᱱ ᱫᱚ ᱩᱭᱦᱟᱹᱨ ᱠᱟᱭ ᱯᱮ, ᱩᱱᱤ ᱫᱚ ᱵᱩᱫᱷᱵᱟᱨ ᱠᱟᱱᱟᱭ ᱥᱮ? ᱦᱳᱭ᱾ ᱥᱟᱹᱜᱩᱱ ᱢᱟᱦᱟ᱾ ᱦᱳᱭ᱾ ᱥᱤᱸᱜᱤ ᱚᱛᱮ ᱵᱟᱞᱮ, ᱚᱱᱠᱟ ᱛᱟᱵᱚᱱ ᱢᱮᱱᱟᱜ ᱟᱠᱟᱫᱼᱟ ᱥᱮ? ᱦᱳᱭ᱾ ᱟᱵᱚᱣᱟᱜ ᱫᱚ ᱟᱞᱚ ᱯᱮ ᱟᱫᱟ, ᱡᱟᱦᱟᱸ ᱞᱮᱠᱟ, ᱡᱟᱦᱟᱸ ᱡᱤᱱᱤᱥ ᱨᱮ ᱱᱤᱛᱚᱜ ᱧᱮᱞ ᱵᱤᱱ, ᱵᱟᱹᱲᱛᱤ ᱠᱷᱚᱱ ᱵᱟᱹᱲᱛᱤ ᱤᱝᱞᱤᱥ ᱩᱲᱤᱭᱟ ᱜᱮᱵᱚ ᱤᱭᱩᱡᱮᱜᱼᱟ, ᱦᱮᱸ ᱥᱮ? ᱦᱳᱭ᱾ ᱡᱟᱦᱟᱱᱟᱜ ᱠᱷᱮᱛᱨᱚ ᱨᱮᱜᱮ᱾ ᱦᱳᱭ᱾ ᱢᱟᱱᱮ ᱟᱹᱰᱤ ᱜᱟᱱ ᱠᱷᱮᱛᱨᱚ ᱨᱮᱜᱮ᱾ ᱚᱞ ᱯᱟᱲᱦᱟᱣ ᱦᱩᱭᱮᱱ ᱠᱤᱝᱵᱟ ᱡᱟᱦᱟᱸ ᱛᱤᱱᱟᱹᱜ ᱜᱮ ᱢᱮᱱᱟᱜ ᱟᱠᱟᱫᱼᱟ ᱟᱵᱚ ᱨᱚᱲ ᱠᱚᱨᱮ, ᱨᱚᱲ ᱨᱚᱯᱚᱲ ᱠᱚᱨᱮ ᱦᱚᱸ ᱡᱚᱛᱚᱣᱟᱜ ᱠᱷᱮᱛᱨᱚ ᱨᱮᱜᱮ ᱧᱮᱞ ᱵᱤᱱ ᱱᱤᱛᱚᱜ ᱡᱟᱹᱥᱛᱤ ᱤᱝᱞᱤᱥ ᱩᱲᱤᱭᱟ ᱜᱮᱵᱚ ᱤᱭᱩᱡᱮᱜᱼᱟ ᱥᱮ? ᱦᱳᱭ, ᱦᱳᱭ᱾ ᱦᱮᱸ ᱥᱮ? ᱦᱳᱭ᱾ ᱡᱟᱦᱟᱸ ᱞᱮᱠᱟ ᱛᱟᱨᱟ ᱫᱚ ᱥᱟᱭᱠᱮᱞ ᱦᱚᱸ ᱵᱟᱵᱚ ᱵᱟᱲᱟᱭᱟ, ᱟᱵᱚ ᱫᱚ ᱪᱮᱫ ᱵᱚᱱ ᱢᱮᱛᱟᱜ ᱠᱟᱱᱟ? ᱵᱟᱲᱟᱭ ᱠᱟᱜᱼᱟ ᱵᱤᱱ? ᱵᱟᱝ ᱜᱮ᱾ ᱵᱟᱝ ᱜᱮ ᱪᱮ? ᱵᱟᱝ᱾ ᱟᱹᱰᱤ ᱜᱟᱱ, ᱩᱲᱟ ᱡᱟᱦᱟᱡᱽ ᱪᱮᱫ ᱵᱚᱱ ᱢᱮᱛᱟᱜᱼᱟ ᱟᱵᱚ ᱛᱮ, ᱚᱱᱟ ᱵᱤᱱ ᱵᱟᱲᱟᱭᱟ? ᱵᱟᱝ ᱜᱮ᱾ ᱵᱟᱝ ᱜᱮ᱾ ᱚᱱᱠᱟ ᱜᱮ ᱟᱹᱰᱤ ᱜᱟᱱ ᱢᱮᱱᱟᱜ ᱟᱠᱟᱜᱼᱟ᱾ ᱦᱳᱭ᱾ ᱢᱟᱱᱮ ᱵᱟᱲᱟᱭ ᱞᱮᱠᱟᱱᱟᱜ ᱡᱤᱱᱤᱥ ᱟᱵᱚ ᱛᱮ᱾ ᱛᱚ ᱚᱱᱟ ᱠᱚᱫᱚ ᱪᱮᱫᱚᱜ ᱢᱟᱜᱮ ᱱᱤᱦᱟᱹᱛᱤ ᱥᱚᱢᱚᱭ ᱠᱚ ᱧᱟᱢ ᱠᱟᱛᱮᱫ᱾ ᱥᱚᱢᱚᱭ ᱫᱚ ᱡᱟᱦᱟᱱᱟᱜ ᱠᱷᱮᱛᱨᱚ ᱨᱮᱜᱮ ᱵᱟᱭ ᱧᱟᱢᱚᱜᱼᱟ, ᱛᱚ ᱚᱱᱟ ᱫᱚ ᱚᱰᱚᱠ ᱦᱩᱭᱩᱜᱼᱟ ᱯᱩᱨᱟ᱾ ᱦᱮᱸ ᱥᱮ? ᱦᱳᱭ᱾ ᱚᱰᱚᱠ ᱦᱩᱭᱩᱜᱼᱟ ᱚᱱᱟ ᱠᱚᱫᱚ ᱱᱤᱦᱟᱹᱛᱤ᱾ ᱟᱨ ᱱᱚᱜᱼᱚᱭ ᱱᱚᱝᱠᱟ ᱡᱟᱦᱳ ᱟᱯᱮ ᱦᱚᱸ ᱱᱚᱰᱮ ᱱᱟᱦᱟᱜ ᱥᱮᱞᱮᱫ ᱨᱮ ᱢᱮᱱᱟᱜ ᱟᱠᱟᱫ ᱯᱮᱭᱟ ᱱᱚᱣᱟ ᱮᱱᱮᱡ ᱟᱠᱷᱲᱟ ᱡᱟᱦᱟᱸ ᱪᱮ ᱱᱚᱰᱮ ᱱᱚᱣᱟ ᱱᱤᱢᱰᱤ ᱱᱚᱰᱮ ᱱᱟᱦᱟᱜ, ᱦᱮᱸ ᱥᱮ? ᱛᱚ ᱴᱷᱤᱠ ᱜᱮᱭᱟ, ᱱᱚᱜᱼᱚ ᱱᱚᱝᱠᱟ ᱱᱟᱦᱟᱜ ᱠᱚ ᱞᱟᱹᱭ ᱵᱟᱲᱟ ᱠᱮᱫᱼᱟ, ᱛᱟᱵᱚᱱ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱱᱟᱦᱟᱜ ᱵᱚ ᱪᱟᱞ ᱟᱠᱚ ᱠᱟᱱᱟ᱾ ᱛᱚ ᱴᱷᱤᱠ ᱜᱮᱭᱟ, ᱢᱟ ᱡᱚᱦᱟᱨ ᱜᱮ ᱢᱩᱪᱟᱹᱫ ᱨᱮ᱾ ᱡᱚᱦᱟᱨ ᱜᱮ᱾